ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱱᱟᱣᱟ ᱥᱮᱨᱢᱟ ᱨᱮᱱᱟᱜ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱩᱞᱟᱹᱲ ᱪᱟᱞ ᱠᱟᱛᱮᱫ, ᱛᱤᱱᱟᱹᱜ ᱡᱟ ᱞᱟᱭᱤᱵᱷ ᱠᱞᱟᱥ ᱛᱟᱵᱚᱱ, ᱚᱱᱟ ᱵᱚᱱ ᱮᱛᱚᱦᱚᱵᱟ᱾ ᱱᱤᱭᱟᱹ ᱢᱟᱲᱟᱝ ᱨᱮ ᱞᱟᱹᱭ ᱦᱩᱭ ᱞᱮᱱᱟ ᱡᱮ ᱥᱟᱠᱨᱟᱛ ᱵᱟᱠᱷᱨᱟᱛᱮ ᱡᱟᱦᱟᱸ ᱞᱟᱭᱤᱵᱷ ᱠᱞᱟᱥ, ᱚᱱᱟ ᱟᱹᱜᱩ ᱦᱩᱭᱩᱜᱼᱟ᱾ ᱠᱤᱱᱛᱩ ᱱᱚᱣᱟ ᱥᱟᱠᱨᱟᱛ ᱨᱮ ᱱᱚᱣᱟ 3-4 ᱢᱟᱦᱟ ᱡᱟᱦᱟᱸ ᱢᱤᱱᱟᱹᱧ ᱠᱟᱫᱤᱧᱟ, ᱛᱚ ᱨᱩᱣᱟᱹᱜ ᱠᱟᱱ ᱛᱟᱦᱮᱸᱧ, ᱦᱚᱲᱢᱚ ᱵᱮᱥ ᱵᱟᱝ ᱛᱟᱦᱮᱸ ᱠᱟᱱᱟ᱾ ᱚᱱᱟ ᱞᱮᱠᱟᱛᱮ ᱚᱱᱟ ᱥᱟᱠᱨᱟᱛ ᱵᱟᱠᱷᱨᱟᱛᱮ ᱡᱟᱦᱟᱸ ᱞᱟᱭᱤᱵᱷ ᱠᱞᱟᱥ ᱞᱟᱹᱭ ᱦᱩᱭ ᱞᱮᱱᱟ, ᱛᱚ ᱚᱱᱟ ᱠᱚ ᱵᱟᱝ ᱦᱩᱭ ᱠᱟᱱ ᱛᱟᱵᱚᱱᱟ᱾ ᱛᱚ ᱦᱚᱞᱟ ᱢᱟᱦᱫᱮᱨ ᱠᱷᱚᱱᱟᱜ, ᱦᱚᱞᱟ ᱠᱷᱚᱱ ᱫᱚ ᱢᱚᱴᱟᱢᱩᱴᱤ ᱦᱚᱲᱢᱚ ᱵᱮᱥᱤᱧ ᱵᱩᱡᱷᱟᱹᱣ ᱮᱫᱟ᱾ ᱛᱚ ᱚᱱᱟ ᱞᱮᱠᱟᱛᱮ ᱛᱮᱦᱮᱧ ᱥᱮᱛᱟᱜ ᱞᱮ ᱞᱟᱭᱤᱵᱷ ᱠᱞᱟᱥ ᱤᱧ ᱟᱹᱜᱩ ᱠᱟᱫᱟ, ᱱᱚᱣᱟ ᱟᱥᱟᱲ ᱵᱤᱱᱛᱤ ᱚᱱᱚᱬᱦᱮ ᱯᱩᱛᱷᱤ ᱚᱱᱚᱬᱦᱮ ᱠᱷᱚᱱᱟᱜ᱾ ᱛᱚ ᱡᱟᱭᱦᱳᱠ ᱠᱟᱱᱟ, ᱛᱚ ᱥᱟᱱᱟᱢ ᱠᱚᱜᱮ ᱢᱚᱱᱮ ᱦᱩᱭᱩᱜ ᱠᱟᱱᱟ ᱢᱚᱡᱽ ᱛᱮ ᱥᱟᱠᱨᱟᱛ ᱯᱮ ᱢᱟᱱᱟᱣ ᱜᱩᱱᱟᱹᱣ ᱠᱮᱫ ᱛᱟᱵᱚᱱᱟ, ᱦᱮᱸ ᱥᱮ? ᱛᱚ ᱤᱧ ᱯᱟᱦᱴᱟ ᱠᱷᱚᱱ ᱫᱚ ᱠᱤᱱᱛᱩ ᱠᱟᱹᱴᱤᱡ ᱱᱮᱥ ᱫᱚ ᱠᱟᱹᱴᱤᱡ ᱠᱷᱩᱵ ᱮᱠᱴᱟ ᱫᱚ ᱵᱟᱹᱧ ᱨᱟᱹᱥᱠᱟᱹ ᱠᱟᱫᱟ, ᱠᱟᱨᱚᱱ ᱦᱚᱲᱢᱚ ᱵᱮᱥ ᱵᱟᱝ ᱛᱟᱦᱮᱸ ᱠᱟᱱᱟ᱾ ᱛᱚ ᱚᱱᱟ ᱦᱚᱛᱮᱡ ᱛᱮ ᱡᱟᱭᱦᱳᱠ ᱟᱨᱠᱤ ᱯᱤᱴᱷᱟᱹ ᱠᱚᱫᱚ ᱡᱚᱢ ᱦᱩᱭ ᱠᱟᱱᱟ᱾ ᱛᱚ ᱟᱯᱮ ᱠᱚ ᱪᱮᱫ ᱞᱮᱠᱟ ᱯᱮ ᱨᱟᱹᱥᱠᱟᱹ ᱨᱚᱢᱚᱡᱽ ᱠᱮᱫᱟ, ᱦᱮᱸ ᱥᱮ? ᱟᱨ ᱤᱧ ᱫᱚ ᱢᱚᱴᱟᱢᱩᱴᱤ ᱠᱷᱩᱵ ᱮᱠᱴᱟ ᱵᱟᱹᱧ ᱨᱟᱹᱥᱠᱟᱹ ᱨᱚᱢᱚᱡᱽ ᱠᱟᱫ ᱛᱟᱵᱚᱱᱟ, ᱛᱚ ᱨᱩᱣᱟᱹ ᱠᱷᱟᱹᱛᱤᱨ ᱛᱮ, ᱦᱮᱸ᱾ ᱟᱨ ᱱᱚᱜᱼᱚᱭ ᱨᱚᱲ ᱜᱮᱯᱮ ᱵᱩᱡᱽ ᱫᱟᱲᱮᱭᱟᱜ ᱠᱟᱱᱟ ᱡᱮ ᱤᱧᱟᱹᱜ ᱦᱚᱲᱢᱚ ᱫᱚ ᱢᱟᱸᱫᱟ ᱠᱷᱩᱜ ᱛᱮ, ᱦᱮᱸ᱾ ᱛᱚ ᱡᱟᱭᱦᱳᱠ ᱠᱟᱱᱟ, ᱛᱚ ᱞᱟᱭᱤᱵᱷ ᱨᱮ ᱡᱚᱭᱮᱱᱚᱜ ᱛᱟᱵᱚᱱ ᱯᱮ᱾ ᱟᱨ ᱱᱤᱛᱚᱜ ᱢᱤᱫ ᱜᱷᱟᱹᱲᱤᱡ ᱞᱟᱦᱟ ᱜᱮ ᱪᱮᱫ ᱦᱩᱭ ᱞᱮᱱᱟ ᱡᱮ ᱞᱟᱭᱤᱵᱷ ᱠᱞᱟᱥ ᱦᱩᱭᱩᱜ ᱠᱟᱱ, ᱢᱟᱱᱮ ᱮᱛᱚᱦᱚᱵ ᱞᱮᱫᱟᱹᱧ, ᱛᱚ ᱠᱤᱱᱛᱩ ᱠᱟᱨᱮᱱᱴ ᱮ ᱫᱟᱹᱲ ᱞᱮᱫᱟ, ᱛᱚ ᱚᱱᱟ ᱦᱚᱛᱮᱡ ᱛᱮ ᱵᱚᱱᱫᱚ ᱦᱩᱭᱱᱟ᱾ ᱛᱚ ᱟᱨᱚ ᱱᱤᱛᱚᱜ ᱠᱟᱨᱮᱱᱴ ᱦᱮᱡ ᱠᱟᱱᱟ, ᱛᱚ ᱚᱱᱟ ᱞᱮᱠᱟᱛᱮ ᱞᱟᱭᱤᱵᱷ ᱠᱞᱟᱥ ᱮᱛᱚᱦᱚᱵ ᱦᱩᱭ ᱠᱟᱱᱟ, ᱦᱮᱸ ᱥᱮ᱾ ᱛᱚ ᱡᱟᱦᱟᱸᱭ ᱠᱚ ᱞᱟᱭᱤᱵᱷ ᱨᱮ ᱟᱹᱣᱨᱤ ᱵᱚᱱ ᱦᱤᱡᱩᱜ ᱛᱟᱵᱚᱱᱟ, ᱞᱟᱭᱤᱵᱷ ᱨᱮ ᱦᱤᱡᱩᱜ ᱛᱟᱵᱚᱱ ᱯᱮ, ᱦᱮᱸ ᱥᱮ᱾ ᱟᱨ ᱚᱱᱟ ᱞᱮᱠᱟᱛᱮ ᱞᱟᱭᱤᱵᱷ ᱠᱞᱟᱥ ᱵᱚᱱ ᱮᱛᱚᱦᱚᱵᱟ, ᱦᱮᱸ᱾ ᱛᱚ ᱡᱟᱭᱦᱳᱠ ᱠᱟᱱᱟ, ᱱᱚᱰᱮ ᱢᱤᱫᱴᱟᱝ ᱪᱮᱛᱮ ᱨᱟᱹᱥᱠᱟᱹ, ᱛᱮᱦᱮᱧ ᱢᱤᱫᱴᱟᱝ ᱚᱱᱚᱬᱦᱮ ᱦᱮᱡ ᱠᱟᱱᱟ, ᱡᱟᱦᱟᱸ ᱚᱱᱚᱬᱦᱮ ᱧᱩᱛᱩᱢ ᱱᱚᱰᱮ ᱵᱚᱱ ᱧᱮᱞ ᱫᱟᱲᱮᱭᱟᱜ ᱠᱟᱱᱟ, ᱪᱮᱛᱮ ᱨᱟᱹᱥᱠᱟᱹ, ᱢᱮᱱᱫᱚ ᱪᱮᱫ ᱛᱮ ᱥᱮ ᱪᱮᱫ ᱦᱚᱛᱮᱡ ᱛᱮ ᱟᱵᱚ ᱨᱟᱹᱥᱠᱟᱹ ᱵᱚᱱ ᱢᱚᱱᱮ ᱨᱮᱵᱚᱱ ᱟᱴᱠᱟᱨᱟ, ᱚᱱᱠᱟᱱᱟᱜ ᱚᱱᱚᱬᱦᱮ ᱠᱟᱱᱟ, ᱦᱮᱸ ᱥᱮ᱾ ᱛᱚ ᱥᱟᱱᱟᱢ ᱦᱚᱲᱜᱮ ᱨᱟᱹᱥᱠᱟᱹ ᱨᱮ ᱢᱮᱱᱟᱜ ᱟᱠᱟᱫ ᱯᱮᱭᱟ, ᱡᱮᱦᱮᱛᱩ ᱦᱚᱞᱟ ᱢᱟᱦᱫᱮᱨ ᱥᱟᱠᱨᱟᱛ ᱯᱟᱨᱚᱢ ᱟᱠᱟᱱᱟ᱾ ᱦᱮᱸ ᱥᱮ? ᱱᱚᱰᱮ ᱚᱱᱚᱬᱦᱤᱭᱟᱹ ᱛᱟᱹᱣ ᱠᱩᱠᱞᱤ ᱫᱚᱦᱚᱭᱮᱫᱟ ᱢᱤᱫᱴᱟᱝ ᱚᱱᱚᱬᱦᱮ ᱨᱮᱱᱟᱜ ᱧᱩᱛᱩᱢ ᱛᱟᱞᱟᱛᱮ, ᱪᱮᱛᱮ ᱨᱟᱹᱥᱠᱟᱹ ᱢᱟᱹᱱᱢᱤ ᱠᱚ ᱵᱩᱡᱷᱟᱹᱣᱟ ᱥᱮ ᱮᱴᱟᱜ ᱡᱤᱵᱽᱼᱡᱤᱭᱟᱹᱞᱤ ᱦᱚᱸ ᱡᱟᱦᱟᱸᱭ ᱡᱤᱭᱚᱱ ᱨᱮ ᱥᱩᱠ ᱫᱩᱠ, ᱦᱮᱸ, ᱱᱚᱣᱟ ᱠᱚ ᱟᱱᱟᱴ ᱮᱴᱠᱮᱴᱚᱬᱮ, ᱫᱩᱠ ᱵᱤᱯᱚᱫ ᱠᱚ ᱦᱤᱡᱩᱜᱼᱟ, ᱩᱱᱠᱩᱣᱟᱜ ᱢᱚᱱᱮᱨᱮ ᱚᱠᱟ ᱞᱮᱠᱟᱛᱮ ᱨᱟᱹᱥᱠᱟᱹ, ᱞᱟᱸᱫᱟ, ᱨᱚᱢᱚᱡᱽ, ᱦᱮᱸ, ᱟᱠᱚᱣᱟᱜ ᱟᱹᱱᱟᱹᱭᱠᱟᱹ ᱠᱚ ᱪᱤᱠᱟᱹᱭᱟ, ᱥᱚᱫᱚᱨᱟ ᱵᱟ ᱠᱚ ᱯᱨᱚᱠᱟᱥᱮᱫ ᱛᱟᱠᱚᱣᱟ ᱟᱠᱚᱣᱟᱜ ᱟᱹᱱᱟᱹᱭᱠᱟᱹᱣ, ᱦᱮᱸ ᱥᱮ? ᱨᱟᱹᱥᱠᱟᱹ ᱨᱮᱫᱚ ᱨᱟᱹᱥᱠᱟᱹ ᱨᱮᱱᱟᱜ ᱟᱹᱱᱟᱹᱭᱠᱟᱹᱣ, ᱫᱩᱠ ᱨᱮᱫᱚ ᱫᱩᱠ ᱨᱮᱱᱟᱜ ᱟᱹᱱᱟᱹᱭᱠᱟᱹᱣ᱾ ᱛᱚ ᱚᱱᱟᱜᱮ ᱞᱟᱹᱭᱫᱟ ᱱᱚᱰᱮ ᱚᱱᱚᱬᱦᱤᱭᱟᱹ ᱫᱚᱭ ᱞᱟᱹᱭᱫᱟ, ᱪᱮᱛᱮ ᱛᱮ ᱨᱟᱹᱥᱠᱟᱹ, ᱦᱮᱸ, ᱱᱟᱨᱟᱭᱚᱱ ᱥᱚᱨᱮᱱ ᱛᱚᱲᱮ ᱥᱩᱛᱟᱹᱢ ᱟᱥᱟᱲ ᱵᱤᱱᱛᱤ ᱚᱱᱚᱬᱦᱮ ᱯᱩᱛᱷᱤ ᱨᱮᱱᱟᱜ ᱱᱚᱣᱟ ᱚᱱᱚᱬᱦᱮ ᱠᱟᱱ ᱛᱟᱭᱟ᱾ ᱛᱚ ᱱᱚᱣᱟ ᱫᱚ ᱦᱩᱭᱩᱜ ᱠᱟᱱᱟ 5 ᱱᱟᱢᱵᱟᱨ ᱥᱮ 4 ᱱᱟᱢᱵᱟᱨ ᱡᱟᱦᱟᱸ ᱦᱩᱭᱩᱜ ᱠᱟᱱᱟ ᱚᱱᱚᱬᱦᱮ, ᱦᱮᱸ᱾ ᱛᱚ ᱱᱚᱣᱟ ᱚᱱᱚᱬᱦᱮ ᱵᱚᱱ ᱯᱟᱲᱦᱟᱣᱟ ᱟᱨ ᱯᱟᱲᱦᱟᱣ ᱯᱟᱲᱦᱟᱣ ᱛᱮᱜᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱠᱚ ᱠᱟᱱᱟ ᱚᱱᱟ ᱠᱚᱵᱚᱱ ᱜᱟᱞᱚᱪ ᱫᱚᱨᱟᱭᱟ, ᱦᱮᱸ ᱥᱮ᱾ ᱛᱚ ᱯᱳᱭᱞᱳ ᱫᱚ ᱟᱜᱮ ᱱᱚᱰᱮ ᱵᱚᱱ ᱯᱟᱲᱦᱟᱣ ᱞᱮᱱ ᱜᱮ, ᱪᱮᱫ ᱞᱮᱫᱟᱭ, ᱪᱮᱛᱮ ᱨᱟᱹᱥᱠᱟᱹ ᱛᱮᱦᱮᱧ ᱫᱚ ᱱᱩᱱᱤᱱ ᱫᱤᱱ ᱠᱮᱨᱟ ᱥᱤᱛᱩᱝ ᱵᱮᱫᱚᱱ, ᱱᱩᱱ ᱫᱤᱱ ᱠᱮᱨᱟ ᱱᱩᱢᱤᱱ ᱨᱚᱫᱚᱱ, ᱜᱟᱞᱟᱣ ᱯᱷᱮᱨᱟᱣ ᱡᱟᱹᱨᱦᱤ ᱫᱩᱨᱟᱹᱝ ᱡᱟᱹᱲᱤᱛᱮ, ᱫᱩᱠ ᱛᱮ ᱫᱷᱤᱯᱟᱹᱣ ᱚᱱᱛᱚᱨ ᱠᱮᱨᱟ ᱟᱹᱨᱤᱛᱮ᱾ ᱦᱮᱸ᱾ ᱡᱟᱹᱲᱤ ᱠᱷᱚᱱ ᱡᱟᱹᱲᱤ ᱧᱩᱨ, ᱡᱟᱹᱲᱤ ᱠᱮᱨᱟ ᱡᱤᱭᱚᱱ ᱫᱩᱨᱟᱹᱝ, ᱢᱟᱦᱟᱥᱩᱱ ᱦᱚᱨᱦᱮᱡ ᱯᱤᱭᱟᱹᱨᱟ ᱯᱨᱤᱛᱷᱤ ᱛᱮ᱾ ᱪᱮᱛᱮ ᱨᱟᱹᱥᱠᱟᱹ ᱛᱮᱦᱮᱧ ᱫᱚ ᱨᱩᱠ ᱵᱤᱨᱤᱠ ᱢᱚᱦᱮ ᱵᱟᱦᱟ ᱡᱚ ᱵᱮᱞᱮ ᱡᱚᱨᱚᱝ᱾ ᱟᱹᱧᱩᱠᱟᱱ ᱡᱮᱵᱮᱫ ᱥᱩᱞᱟᱹᱝ ᱪᱤᱨᱤᱭᱟᱹ ᱥᱮᱱ ᱢᱚᱜᱷᱚᱱ, ᱢᱚᱜᱷᱚᱱ᱾ ᱛᱚ ᱱᱚᱣᱟ ᱚᱱᱚᱬᱦᱮ ᱫᱚ ᱱᱚᱰᱮ ᱜᱮ ᱵᱟᱝ, ᱟᱨᱦᱚᱸ ᱢᱮᱱᱟᱜ ᱟᱠᱟᱫ ᱜᱮᱭᱟ, ᱦᱮᱸ ᱥᱮ, ᱱᱚᱰᱮ ᱢᱮᱱᱟᱜ ᱟᱠᱟᱫ ᱜᱮᱭᱟ᱾ ᱟᱨ ᱥᱤᱥᱩ ᱩᱱᱠᱩ ᱥᱚᱱᱟ ᱥᱟᱛ ᱜᱚᱛ ᱦᱮᱥᱮᱡ ᱥᱮᱠᱮᱡ, ᱥᱮᱠᱮ ᱥᱮᱠᱮ᱾ ᱦᱮᱸ, ᱥᱩᱱᱟᱹᱱᱟᱹᱭ ᱥᱚᱢᱟᱱᱛᱚᱱ ᱥᱤᱥᱩ, ᱠᱟᱞᱤᱭᱟ ᱥᱳᱱᱟ, ᱦᱮᱸ, ᱩᱱᱠᱩ ᱥᱤᱥᱩ ᱠᱩᱞᱦᱤ ᱟᱹᱛᱩ ᱟᱱᱟᱛᱩ ᱨᱮ, ᱦᱮᱸ᱾ ᱪᱷᱤᱱᱜᱟᱹᱣ ᱵᱮᱜᱚᱨ ᱤᱧ ᱢᱟᱨᱠᱟ ᱢᱟᱨᱟ ᱯᱳᱥ ᱠᱚᱱᱟ ᱠᱩᱱᱤᱭᱟᱹ ᱠᱮᱨᱟ ᱠᱚᱱᱟ ᱨᱮ ᱠᱟᱯᱮᱫ ᱠᱟᱯᱮᱫ ᱪᱟᱹᱞᱤ ᱪᱷᱟᱸᱫᱟ ᱵᱮᱨᱛᱷᱟ ᱜᱩᱢᱟᱹᱱ ᱠᱮᱨᱟ ᱜᱚᱱᱚᱝ ᱛᱮ ᱛᱮᱯᱮᱞ ᱦᱚᱦᱟᱭ᱾ ᱪᱷᱤᱱᱜᱟᱹᱣ ᱵᱮᱜᱚᱨ ᱤᱧ ᱪᱤᱠᱟᱹᱧ ᱥᱚᱸᱜᱮᱱ, ᱦᱮᱸ, ᱚᱠᱟᱨᱮ ᱤᱧ ᱨᱮ ᱦᱟᱭ ᱥᱤᱥᱩᱣᱟᱜ ᱥᱚᱵᱷᱟ, ᱦᱮᱸ᱾ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱟᱠᱟᱱᱟ, ᱦᱮᱸ ᱥᱮ᱾ ᱛᱚ ᱱᱚᱣᱟ ᱚᱱᱚᱬᱦᱮ ᱡᱟᱦᱟᱸ ᱵᱚᱱ ᱯᱟᱲᱦᱟᱣ ᱠᱮᱫᱟ, ᱛᱚ ᱚᱱᱟ ᱯᱟᱲᱦᱟᱣ ᱞᱮᱠᱟᱛᱮ ᱠᱤᱪᱷᱩ ᱫᱚ ᱠᱟᱹᱴᱤᱡ ᱵᱩᱡᱽ ᱮᱱᱟ ᱡᱮ ᱚᱠᱟ ᱵᱟᱠᱷᱨᱟᱛᱮ ᱱᱚᱣᱟ ᱚᱱᱚᱬᱦᱮ ᱫᱚ ᱚᱱᱚᱬᱦᱤᱭᱟᱹᱭ ᱜᱟᱵᱟᱱ ᱟᱠᱟᱫᱟ᱾ ᱛᱚ ᱚᱱᱟᱜᱮ ᱱᱚᱣᱟ ᱨᱮᱱᱟᱜ ᱡᱟᱦᱟᱸ ᱜᱟᱞᱚᱪ ᱟᱠᱷᱲᱟ ᱛᱮᱫ ᱫᱚ, ᱢᱟᱱᱮ ᱢᱩᱪᱟᱹᱫ ᱨᱮ ᱡᱟᱦᱟᱸ ᱥᱟᱨ ᱠᱟᱛᱷᱟ ᱛᱮᱫ ᱵᱚᱱ ᱜᱟᱞᱚᱪᱟ, ᱚᱱᱟ ᱫᱚ ᱪᱮᱫ ᱮ ᱞᱟᱹᱭ ᱮᱫᱟ ᱡᱮ ᱪᱮᱛᱮ ᱨᱟᱹᱥᱠᱟᱹ ᱛᱮᱦᱮᱧ ᱫᱚ, ᱱᱚᱰᱮ ᱠᱩᱠᱞᱤ ᱨᱟᱠᱟᱵ ᱫᱟᱭ ᱥᱮ ᱠᱩᱠᱞᱤ ᱫᱚᱦᱚᱭ ᱫᱟᱭ, ᱦᱮᱸ, ᱪᱮᱛᱮ ᱨᱟᱹᱥᱠᱟᱹ ᱱᱩᱱᱤᱢ ᱫᱤᱱ ᱫᱚ᱾ ᱛᱚ ᱱᱚᱰᱮ ᱫᱚ ᱱᱚᱣᱟ ᱚᱱᱚᱬᱦᱮ, ᱱᱚᱣᱟ ᱛᱷᱟᱨ ᱵᱚᱱ ᱜᱟᱞᱢᱟᱨᱟᱣ ᱮᱫᱟ, ᱦᱮᱸ ᱥᱮ, ᱡᱮ ᱱᱚᱰᱮ ᱞᱟᱹᱭ ᱫᱟᱭ, ᱪᱮᱛᱮ ᱨᱟᱹᱥᱠᱟᱹ ᱛᱮᱦᱮᱧ ᱫᱚ ᱱᱩᱱ ᱫᱤᱱ ᱠᱮᱨᱟ ᱥᱤᱛᱩᱝ ᱵᱮᱫᱚᱱ, ᱱᱩᱱ ᱫᱤᱱ ᱠᱮᱨᱟ ᱱᱩᱢᱤᱱ ᱨᱚᱫᱚᱱ᱾ ᱜᱟᱞᱟᱣ ᱯᱷᱮᱨᱟᱣ ᱡᱟᱹᱨᱦᱤ ᱫᱩᱨᱟᱹᱝ ᱡᱟᱹᱲᱤᱛᱮ, ᱫᱩᱠ ᱛᱮ ᱫᱷᱤᱯᱟᱹᱣ ᱚᱱᱛᱚᱨ ᱠᱮᱨᱟ ᱟᱹᱨᱤᱛᱮ᱾ ᱦᱮᱸᱥᱮ? ᱛᱚ ᱱᱚᱣᱟ ᱚᱱᱚᱬᱦᱮ ᱨᱮᱱᱟᱜ ᱡᱟᱦᱟᱸ ᱯᱳᱭᱞᱳ ᱛᱷᱟᱨ ᱨᱮ ᱱᱚᱰᱮ ᱡᱩᱫᱤ ᱵᱚᱱ ᱜᱟᱞᱚᱪᱟ, ᱱᱚᱰᱮ ᱚᱱᱚᱬᱦᱤᱭᱟᱹᱣᱟᱜ ᱚᱠᱟ ᱞᱮᱠᱟᱱ ᱟᱹᱱᱟᱹᱭᱠᱟᱹᱣ ᱥᱚᱫᱚᱨᱮᱫ ᱠᱟᱱᱟ ᱥᱮ ᱵᱷᱟᱵᱽ ᱮ ᱯᱨᱚᱠᱟᱥ ᱥᱚᱫᱚᱨᱮᱫ ᱠᱟᱱᱟ᱾ ᱱᱩᱢᱤᱱ ᱫᱤᱱ ᱫᱚ ᱢᱟᱱᱮ ᱡᱟᱦᱟᱸ ᱫᱚ ᱱᱚᱰᱮ ᱵᱚᱱ ᱧᱮᱞᱟ ᱟᱥᱟᱲ ᱵᱤᱱᱛᱤ ᱚᱱᱚᱬᱦᱮ, ᱦᱮᱸ ᱥᱮ, ᱟᱥᱟᱲ ᱡᱟᱹᱲᱤ, ᱫᱟᱜ ᱡᱟᱹᱲᱤ ᱢᱟᱲᱟᱝ ᱢᱮᱱᱫᱚ ᱞᱟᱦᱟ ᱥᱮᱫ ᱡᱟᱦᱟᱸ ᱱᱚᱣᱟ ᱫᱷᱟᱹᱨᱛᱤ ᱨᱮᱱᱟᱜ ᱥᱮ ᱢᱚᱧᱪᱚᱯᱩᱨᱤ ᱨᱮᱱᱟᱜ ᱡᱟᱦᱟᱸ ᱚᱵᱚᱥᱛᱷᱟ, ᱦᱮᱸ, ᱥᱤᱛᱩᱝ ᱛᱮ ᱵᱮᱫᱚᱱ, ᱢᱟᱱᱮ ᱵᱮᱫᱚᱱ ᱢᱟᱱᱮ ᱡᱟᱦᱟᱸ ᱵᱮᱫᱚᱱᱟ ᱫᱟᱭᱚᱠ, ᱡᱟᱦᱟᱸ ᱱᱚᱰᱮ ᱞᱟᱹᱭᱫᱟᱭ ᱦᱤᱱᱫᱤ ᱵᱷᱟᱥᱟ ᱛᱮ ᱱᱚᱣᱟ ᱨᱮᱱᱟᱜ ᱠᱟᱹᱴᱤᱡ ᱨᱚᱲ ᱠᱟᱫᱟᱭ ᱚᱱᱚᱲᱦᱤᱭᱟᱹ ᱥᱮ ᱞᱟᱹᱭᱮᱫ ᱠᱟᱱᱟᱭ᱾ ᱛᱚ ᱥᱤᱛᱩᱝ ᱛᱮ ᱵᱮᱫᱚᱱ ᱢᱟᱱᱮ ᱡᱟᱦᱟᱸ ᱞᱮᱠᱟᱱᱟᱜ ᱵᱮᱫᱚᱱᱟ ᱫᱟᱭᱚᱠ ᱥᱮ ᱡᱚᱱᱛᱨᱚᱱᱟ ᱫᱟᱭᱚᱠ ᱡᱩᱫᱤ ᱵᱚᱱ ᱞᱟᱹᱭᱟ, ᱛᱚ ᱚᱠᱟ ᱞᱮᱠᱟ ᱟᱡ ᱥᱟᱦᱟᱣ ᱦᱩᱭ ᱠᱟᱱ ᱛᱟᱭᱟ, ᱦᱮᱸ ᱥᱮ, ᱩᱱᱫᱤᱱ ᱥᱤᱛᱩᱝ ᱚᱠᱛᱚ ᱨᱮ, ᱠᱮᱨᱟ ᱢᱩᱞᱩᱜ ᱚᱠᱛᱚ ᱨᱮ, ᱦᱮᱸ, ᱛᱚ ᱥᱤᱛᱩᱝ ᱵᱮᱫᱚᱱ ᱱᱩᱱᱫᱤᱱ ᱠᱮᱨᱟ ᱱᱩᱢᱤᱱ ᱨᱚᱫᱚᱱ᱾ ᱩᱱᱫᱤᱱ ᱡᱚᱛᱚ ᱫᱤᱱ ᱥᱤᱛᱩᱝ ᱨᱮᱱᱟᱜ ᱡᱟᱦᱟᱸ ᱛᱟᱯ ᱛᱮ ᱟᱛᱟᱥ ᱛᱮ ᱱᱚᱣᱟ ᱫᱷᱟᱹᱨᱛᱤ ᱯᱩᱨᱤ ᱞᱚᱞᱚ ᱨᱮᱱᱟᱜ ᱡᱟᱦᱟᱸ ᱥᱚᱡᱽᱡᱚ, ᱞᱚᱞᱚ ᱨᱮᱱᱟᱜ ᱡᱟᱦᱟᱸ ᱞᱚᱞᱚ ᱥᱚᱡᱽᱡᱚ ᱦᱩᱭ ᱠᱟᱱ ᱛᱟᱭᱟ, ᱦᱮᱸ, ᱫᱟᱜ ᱡᱟᱹᱲᱤ ᱚᱵᱷᱟᱵᱽ ᱛᱮ ᱟᱭᱟᱜ ᱦᱚᱲᱢᱚ ᱡᱟᱹᱲᱤ, ᱦᱚᱲᱢᱚ ᱨᱮᱱᱟᱜ ᱡᱟᱦᱟᱸ ᱫᱷᱟᱹᱨᱛᱤ ᱯᱩᱨᱤ ᱨᱮᱱᱟᱜ ᱚᱵᱚᱥᱛᱷᱟ ᱪᱤᱠᱟᱹᱜ ᱠᱟᱱᱟ, ᱯᱟᱲᱟᱜᱚᱜ ᱠᱟᱱᱟ, ᱯᱩᱠᱩᱲᱚᱜ ᱠᱟᱱᱟ, ᱦᱮᱸ ᱥᱮ᱾ ᱛᱚ ᱚᱱᱟ ᱞᱮᱠᱟᱛᱮ ᱟᱡ ᱨᱮᱱ ᱡᱟᱦᱟᱸ ᱡᱤᱵᱽᱼᱡᱤᱭᱟᱹᱞᱤ ᱢᱮᱱᱟᱜ ᱟᱠᱟᱫ ᱠᱚᱣᱟ, ᱫᱟᱨᱮ ᱱᱟᱹᱲᱤ, ᱩᱱᱠᱩ ᱦᱚᱸ ᱪᱤᱠᱟᱹᱜ ᱠᱟᱱᱟ ᱠᱚ ᱡᱮ ᱞᱚ ᱛᱚᱞᱢᱚᱪᱚᱜ ᱠᱟᱱᱟ ᱠᱚ ᱚᱱᱟ ᱥᱤᱛᱩᱝ ᱨᱮᱱᱟᱜ ᱟᱛᱟᱥ ᱛᱮ, ᱟᱨ ᱫᱟᱜ ᱡᱟᱹᱲᱤ ᱵᱟᱝᱛᱮ ᱩᱱᱠᱩ ᱦᱚᱸᱠᱚ ᱠᱤᱱᱛᱩ ᱪᱤᱠᱟᱹᱜ ᱠᱟᱱᱟ, ᱟᱠᱚᱣᱟᱜ ᱫᱟᱨᱮ ᱥᱟᱠᱟᱢ ᱨᱮᱱᱟᱜ ᱥᱟᱱᱟᱢᱟᱜ ᱠᱚ ᱪᱤᱠᱟᱹᱜ ᱠᱟᱱᱟ, ᱨᱚᱦᱚᱲᱚᱜ ᱠᱟᱱ ᱛᱟᱠᱚᱣᱟ, ᱦᱮᱸ᱾ ᱟᱨ ᱫᱟᱨᱮ ᱠᱚᱦᱚᱸ ᱟᱨ ᱡᱤᱵᱽᱼᱡᱤᱭᱟᱹᱞᱤ ᱠᱚᱦᱚᱸ ᱪᱤᱠᱟᱹᱜ ᱠᱟᱱᱟ ᱠᱚ, ᱵᱤᱠᱩᱞᱤ ᱟᱲᱟᱝ ᱛᱮᱠᱚ ᱨᱟᱜ ᱨᱚᱫᱷᱚᱱᱮᱫ ᱛᱟᱦᱮᱸ ᱠᱟᱱᱟ᱾ ᱱᱚᱣᱟ ᱜᱮ ᱱᱚᱰᱮ ᱞᱟᱹᱭᱫᱟᱭ ᱱᱩᱢᱤᱱ ᱫᱤᱱ, ᱜᱟᱞᱟᱣ ᱯᱷᱮᱨᱟᱣ ᱡᱟᱹᱨᱦᱤ ᱫᱩᱨᱟᱹᱝ ᱡᱟᱹᱲᱤᱛᱮ, ᱫᱩᱠ ᱛᱮ ᱫᱷᱤᱯᱟᱹᱣ ᱚᱱᱛᱚᱨ ᱠᱮᱨᱟ ᱟᱹᱨᱤᱛᱮ᱾ ᱦᱮᱸ, ᱜᱟᱞᱟᱣ ᱯᱷᱮᱨᱟᱣ ᱡᱟᱹᱨᱦᱤ ᱫᱩᱨᱟᱹᱝ ᱡᱟᱹᱲᱤ, ᱫᱩᱨᱟᱹᱝ ᱡᱟᱹᱲᱤᱛᱮ᱾ ᱢᱮᱱᱫᱚ ᱫᱟᱜ ᱡᱟᱹᱲᱤ ᱚᱠᱟ ᱞᱮᱠᱟ ᱡᱚᱨᱚᱜᱼᱟ ᱫᱷᱟᱹᱨᱛᱤ ᱨᱮ, ᱫᱷᱟᱹᱨᱛᱤ ᱯᱩᱨᱤ ᱨᱮ ᱥᱮ ᱢᱚᱧᱪᱚᱯᱩᱨᱤ ᱨᱮ, ᱚᱱᱠᱟᱜᱮ ᱫᱟᱜ ᱵᱟᱝᱛᱮ ᱡᱤᱵᱽᱼᱡᱤᱭᱟᱹᱞᱤ ᱡᱟᱦᱟᱸ ᱠᱚ ᱢᱮᱱᱟᱜ ᱟᱠᱟᱫ ᱠᱚ, ᱩᱱᱠᱩᱣᱟᱜ ᱨᱟᱜ ᱨᱚᱫᱷᱚᱱ ᱦᱚᱸ ᱠᱤᱱᱛᱩ ᱚᱱᱠᱟᱜᱮ ᱟᱸᱡᱚᱢᱚᱜ ᱠᱟᱱᱟ, ᱦᱮᱸ ᱥᱮ᱾ ᱫᱩᱠ ᱛᱮ ᱫᱷᱤᱯᱟᱹᱣ ᱟᱠᱟᱱ ᱚᱱᱛᱚᱨ ᱠᱮᱨᱟ ᱟᱹᱨᱤᱛᱮ, ᱢᱟᱱᱮ ᱫᱩᱠ ᱟᱨ ᱡᱟᱦᱟᱸ ᱫᱟᱜ ᱛᱮᱛᱟᱝ ᱨᱮᱱᱟᱜ ᱴᱮᱴᱣᱟᱥ ᱢᱚᱱᱮᱛᱮ ᱚᱱᱛᱚᱨ ᱠᱚ ᱪᱤᱠᱟᱹᱜ ᱠᱟᱱᱟ, ᱚᱱᱛᱚᱨ ᱠᱚ ᱪᱤᱠᱟᱹᱜ ᱠᱟᱱᱟ, ᱟᱸᱡᱮᱫᱚᱜ ᱠᱟᱱ ᱛᱟᱠᱚᱣᱟ, ᱨᱚᱦᱚᱲᱚᱜ ᱠᱟᱱ ᱛᱟᱠᱚᱣᱟ ᱨᱟᱜ ᱨᱟᱜ ᱛᱮ, ᱦᱮᱸ ᱥᱮ᱾ ᱛᱚ ᱚᱱᱠᱟᱜᱮ ᱱᱚᱣᱟ ᱫᱚ, ᱱᱚᱣᱟ ᱦᱚᱸ ᱪᱮᱫ ᱮ ᱞᱟᱹᱭᱫᱟ ᱡᱮ ᱱᱚᱣᱟ ᱫᱚ ᱢᱤᱫᱴᱟᱝ ᱚᱱᱛᱚᱨ ᱠᱮᱨᱟ ᱟᱹᱨᱤᱛᱮ, ᱢᱟᱱᱮ ᱚᱠᱛᱚ ᱥᱮ ᱥᱚᱢᱚᱭ ᱨᱮᱭᱟᱜ ᱡᱟᱦᱟᱸ ᱱᱤᱭᱚᱢ ᱠᱟᱱᱟ, ᱚᱱᱟ ᱞᱮᱠᱟ ᱛᱮᱜᱮ ᱱᱚᱣᱟ ᱫᱚ ᱦᱩᱭᱩᱜ ᱠᱟᱱᱟ᱾ ᱛᱚ ᱤᱱᱟᱹ ᱯᱚᱨᱮ ᱡᱟᱦᱟᱸ ᱫᱟᱜ ᱡᱟᱹᱲᱤ ᱦᱤᱡᱩᱜᱼᱟ, ᱚᱱᱠᱟ ᱜᱮ ᱡᱮ ᱥᱤᱛᱩᱝ, ᱥᱤᱛᱩᱝ ᱯᱚᱨᱮ ᱜᱮ ᱫᱟᱜ, ᱫᱟᱜ ᱯᱚᱨᱮ ᱜᱮ ᱟᱨᱚ ᱥᱤᱛᱩᱝ, ᱥᱤᱛᱩᱝ ᱯᱚᱨᱮ ᱜᱮ ᱟᱨᱚ ᱫᱟᱜ, ᱥᱮ ᱥᱮᱛᱟᱜ ᱯᱚᱨᱮ ᱜᱮ ᱡᱟᱦᱟᱸ ᱟᱹᱭᱩᱵ, ᱟᱹᱭᱩᱵ ᱯᱚᱨᱮ ᱜᱮ ᱟᱨᱚ ᱥᱮᱛᱟᱜ᱾ ᱛᱚ ᱱᱚᱝᱠᱟ ᱡᱟᱦᱟᱸ ᱢᱤᱫᱴᱟᱝ ᱯᱨᱚᱠᱨᱤᱛᱤᱭᱟᱜ ᱱᱤᱭᱚᱢ ᱞᱮᱠᱟᱛᱮ ᱥᱮ ᱟᱹᱨᱤ ᱞᱮᱠᱟᱛᱮ ᱱᱚᱣᱟ ᱫᱚ ᱛᱚᱞ ᱜᱮ ᱢᱮᱱᱟᱜ ᱟᱠᱟᱫᱟ, ᱦᱮᱸ ᱥᱮ? ᱛᱚᱵᱮ ᱟᱱᱟᱜ ᱛᱚ ᱚᱱᱟ ᱨᱮᱱᱟᱜ ᱡᱟᱦᱟᱸ ᱜᱚᱱᱚᱝ ᱱᱚᱣᱟ ᱫᱷᱟᱹᱨᱛᱤ ᱨᱮ ᱥᱮ ᱫᱷᱟᱹᱨᱛᱤ ᱡᱟᱠᱟᱛ ᱨᱮ ᱠᱤᱱᱛᱩ ᱢᱟᱹᱱᱢᱤ ᱥᱮ ᱡᱤᱵᱽᱼᱡᱤᱭᱟᱹᱞᱤ ᱠᱚ ᱪᱤᱠᱟᱹ ᱠᱚ ᱚᱱᱟ ᱨᱮᱱᱟᱜ ᱮᱱᱮᱢ ᱥᱮ ᱠᱚ ᱟᱴᱠᱟᱨ ᱫᱟᱲᱮᱭᱟᱜᱼᱟ᱾ ᱦᱮᱸ, ᱟᱨ ᱵᱟᱝᱠᱷᱟᱱ ᱡᱩᱫᱤ ᱟᱠᱚ ᱡᱟᱦᱟᱱᱟᱜ ᱟᱹᱰᱤ ᱥᱚᱦᱚᱡᱽ ᱮᱵᱚᱝ ᱵᱟᱝ ᱠᱚᱥᱴᱚ ᱛᱮ ᱡᱩᱫᱤ ᱡᱟᱦᱟᱱᱟᱜ ᱡᱤᱱᱤᱥ ᱠᱚ ᱧᱟᱢᱟ, ᱮᱸᱰᱮᱠᱷᱟᱱ ᱚᱱᱟ ᱫᱚ ᱠᱤᱱᱛᱩ ᱩᱱᱟᱹᱜ ᱜᱚᱨᱚᱵᱽ ᱥᱮ ᱩᱱᱟᱹᱜ ᱚᱱᱟ ᱨᱮᱱᱟᱜ ᱮᱱᱮᱢ ᱫᱚ ᱠᱤᱱᱛᱩ ᱵᱟᱠᱚ ᱮᱢᱟᱜᱼᱟ᱾ ᱛᱚ ᱱᱚᱣᱟ ᱞᱮᱠᱟᱛᱮ ᱱᱚᱣᱟ ᱦᱚᱸ ᱠᱤᱱᱛᱩ ᱚᱱᱚᱬᱦᱤᱭᱟᱹ ᱪᱮᱫ ᱞᱮᱫᱟ ᱡᱮ ᱱᱚᱣᱟ ᱫᱚ ᱢᱤᱫᱴᱟᱝ ᱯᱨᱚᱠᱨᱤᱛᱤ ᱨᱮᱱᱟᱜ ᱱᱤᱭᱚᱢ ᱥᱮ ᱱᱤᱭᱚᱢ ᱠᱟᱱᱟ ᱡᱮ ᱱᱤᱝᱠᱟᱹ ᱢᱟᱱᱮ ᱫᱩᱠ ᱠᱚᱥᱴᱚ ᱥᱟᱦᱟᱣ ᱯᱚᱨᱮ ᱜᱮ ᱡᱟᱦᱟᱸ ᱫᱚ ᱟᱥᱚᱞ ᱥᱮ ᱞᱟᱹᱠᱛᱤᱭᱟᱱᱟᱜ ᱡᱟᱦᱟᱸ ᱧᱟᱢᱚᱜᱼᱟ, ᱚᱱᱟ ᱟᱵᱚ ᱚᱱᱟ ᱪᱮᱛᱟᱱ ᱨᱮ ᱠᱤᱱᱛᱩ ᱟᱵᱚ ᱜᱚᱨᱚᱵᱽ ᱥᱮ ᱜᱚᱨᱚᱵᱽ ᱟᱴᱠᱟᱨ ᱦᱩᱭᱩᱜ ᱛᱟᱵᱚᱱᱟ, ᱥᱮ ᱚᱱᱟ ᱨᱮᱱᱟᱜ ᱮᱱᱮᱢ ᱦᱚᱸ ᱛᱚᱵᱮ ᱵᱚᱱ ᱵᱟᱰᱟᱭ ᱫᱟᱲᱮᱭᱟᱜᱼᱟ, ᱦᱮᱸ, ᱡᱮ ᱱᱚᱣᱟ ᱛᱤᱱᱟᱹᱜ ᱞᱟᱹᱠᱛᱤᱭᱟᱱᱟᱜ ᱠᱟᱱᱟ᱾ ᱱᱚᱣᱟ ᱪᱷᱟᱲᱟ ᱠᱤᱱᱛᱩ ᱡᱤᱵᱽᱼᱡᱤᱭᱟᱹᱞᱤ ᱫᱚ ᱵᱟᱝᱠᱚ ᱵᱟᱧᱪᱟᱣ ᱫᱟᱲᱮᱭᱟᱜᱼᱟ᱾ ᱛᱚ ᱫᱟᱜ ᱨᱮᱱᱟᱜ ᱮᱱᱮᱢ ᱵᱟᱲᱟᱭ ᱠᱚᱨᱛᱮ ᱜᱮᱞᱮ ᱚᱱᱟ, ᱦᱮᱸ, ᱛᱤᱱᱟᱹᱜ ᱠᱚᱥᱴᱚ ᱫᱩᱠ ᱵᱤᱯᱚᱫ ᱥᱟᱦᱟᱣ ᱯᱚᱨᱮ ᱡᱩᱫᱤ ᱫᱟᱜ ᱮᱢ ᱧᱟᱢᱟ, ᱮᱸᱰᱮ ᱠᱷᱟᱱᱮᱢ ᱵᱩᱡᱷᱟᱹᱣᱟ ᱡᱮ ᱢᱤᱫ ᱯᱷᱚᱴᱟ ᱫᱟᱜ ᱨᱮᱱᱟᱜ ᱛᱤᱱᱟᱹᱜ ᱮᱱᱮᱢ ᱢᱮᱱᱟᱜ ᱟᱠᱟᱫᱟ᱾ ᱚᱱᱟ ᱞᱮᱠᱟᱛᱮ ᱱᱚᱰᱮ ᱫᱷᱟᱹᱨᱛᱤ ᱨᱮᱦᱚᱸ ᱠᱤᱱᱛᱩ ᱱᱚᱝᱠᱟ ᱥᱮ ᱯᱨᱚᱠᱨᱤᱛᱤ ᱨᱮᱭᱟᱜ ᱡᱟᱦᱟᱸ ᱱᱤᱭᱚᱢ ᱞᱮᱠᱟᱛᱮ ᱱᱚᱣᱟ ᱫᱚ ᱚᱱᱠᱟ ᱦᱩᱭᱩᱜ ᱠᱟᱱᱟ, ᱦᱮᱸ ᱥᱮ᱾ ᱤᱱᱟᱹ ᱯᱚᱨᱮ ᱫᱚᱥᱟᱨ ᱛᱷᱟᱨ ᱨᱮ ᱡᱟᱦᱟᱸᱭ ᱞᱟᱹᱭᱫᱟ ᱡᱮ ᱛᱚ ᱚᱱᱟ ᱯᱚᱨᱮ ᱵᱚᱞᱛᱮ ᱱᱚᱰᱮ ᱠᱷᱚᱱᱟᱜ ᱱᱚᱣᱟᱴᱟᱜ ᱵᱚᱱ ᱜᱟᱞᱢᱟᱨᱟᱣᱟ᱾ ᱱᱚᱣᱟ ᱛᱷᱟᱨ ᱨᱮ ᱪᱮᱫ ᱞᱟᱹᱭᱫᱟᱭ ᱡᱮ ᱡᱟᱹᱲᱤ ᱠᱷᱚᱱ ᱡᱟᱹᱲᱤ ᱧᱩᱨ, ᱡᱟᱹᱲᱤ ᱠᱮᱨᱟ ᱡᱤᱭᱚᱱ ᱫᱩᱨᱟᱹᱝ᱾ ᱦᱮᱸ, ᱢᱟᱦᱟᱥᱩᱱ ᱦᱚᱨ ᱦᱮᱡ ᱯᱤᱭᱟᱹᱨᱤ ᱯᱤᱨᱛᱷᱤ ᱛᱮ, ᱪᱮᱛᱮ ᱨᱟᱹᱥᱠᱟᱹ ᱛᱮᱦᱮᱧ ᱫᱚ᱾ ᱛᱚ ᱱᱚᱰᱮ ᱡᱟᱦᱟᱸ ᱱᱚᱰᱮ ᱧᱮᱞ ᱧᱟᱢᱚᱜ ᱠᱟᱱᱟ ᱡᱮ ᱡᱟᱹᱲᱤ ᱠᱷᱚᱱ ᱡᱟᱹᱲᱤ ᱧᱩᱨᱦᱟᱹ, ᱦᱮᱸ, ᱡᱟᱹᱲᱤ ᱠᱮᱨᱟ ᱡᱤᱭᱚᱱ ᱫᱩᱨᱟᱹᱝ, ᱢᱟᱦᱟᱥᱩᱱ ᱦᱚᱨ ᱦᱮᱡ ᱯᱤᱭᱟᱹᱨᱤ ᱯᱤᱨᱛᱷᱤ ᱛᱮ᱾ ᱛᱚ ᱡᱟᱹᱲᱤ ᱠᱷᱚᱱ ᱡᱟᱹᱲᱤ ᱧᱩᱨ ᱢᱮᱱᱫᱚ ᱡᱟᱦᱟᱸ ᱥᱮᱨᱢᱟ ᱠᱷᱚᱱ ᱫᱟᱜ ᱡᱟᱹᱲᱤ ᱡᱟᱦᱟᱸ ᱧᱩᱨᱦᱟᱹᱜ ᱠᱟᱱᱟ ᱱᱚᱣᱟ ᱫᱷᱟᱹᱨᱛᱤ ᱛᱮ ᱥᱮ ᱢᱚᱧᱪᱚᱯᱩᱨᱤ ᱛᱮ, ᱛᱚ ᱚᱸᱰᱮ ᱡᱩᱫᱤ ᱵᱚᱱ ᱧᱮᱞᱟ, ᱢᱤᱫ ᱚᱠᱛᱚ ᱫᱚ ᱡᱚᱠᱷᱚᱱ ᱠᱤᱱᱛᱩ ᱯᱨᱚᱛᱷᱚᱢ ᱫᱟᱜ ᱡᱟᱹᱲᱤ ᱡᱚᱨᱚᱜᱼᱟ, ᱦᱮᱸ, ᱩᱱᱫᱚ ᱠᱤᱱᱛᱩ ᱢᱚᱴᱟ ᱢᱚᱴᱟ ᱫᱟᱜ ᱨᱮᱱᱟᱜ ᱡᱟᱦᱟᱸ ᱯᱷᱚᱴᱟ ᱛᱮᱫ ᱵᱚᱱ ᱧᱟᱢᱟ, ᱡᱮ ᱫᱷᱟᱹᱨᱛᱤ ᱯᱩᱨᱤ ᱨᱮ ᱡᱚᱨᱚᱜ ᱠᱟᱱᱟ᱾ ᱟᱨ ᱡᱩᱫᱤ ᱟᱵᱚᱣᱟᱜ ᱚᱲᱟᱜ ᱪᱟᱞ ᱠᱚᱨᱮ ᱡᱩᱫᱤ ᱥᱟᱰᱮ ᱵᱚᱱ ᱟᱸᱡᱚᱢᱟ ᱴᱤᱝ ᱨᱮᱱᱟᱜ, ᱥᱮ ᱱᱚᱝᱠᱟ ᱡᱟᱦᱟᱸ ᱚᱲᱟᱜ ᱨᱮᱱᱟᱜ ᱵᱚᱱ ᱧᱮᱞᱟ, ᱛᱚ ᱯᱨᱚᱛᱷᱚᱢ ᱫᱚ ᱠᱤᱱᱛᱩ ᱵᱚᱱ ᱧᱮᱞᱟ ᱡᱮ ᱚᱱᱟ ᱫᱟᱜ ᱡᱟᱹᱲᱤ ᱨᱮᱱᱟᱜ ᱡᱟᱦᱟᱸ ᱫᱚ ᱯᱷᱚᱴᱟ ᱛᱮᱫ ᱫᱚ ᱠᱤᱱᱛᱩ ᱢᱟᱨᱟᱝ ᱢᱟᱨᱟᱝᱟ᱾ ᱠᱤᱱᱛᱩ ᱤᱱᱟᱹ ᱯᱚᱨᱚᱵᱚᱨᱛᱤ ᱠᱷᱮᱛᱨᱮ ᱡᱩᱫᱤ ᱵᱚᱱ ᱧᱮᱞᱟ, ᱫᱷᱤᱨᱮ ᱫᱷᱤᱨᱮ ᱠᱤᱱᱛᱩ ᱪᱤᱠᱟᱹᱜᱼᱟ, ᱚᱱᱟ ᱨᱮᱱᱟᱜ ᱯᱷᱚᱴᱟ ᱠᱤᱱᱛᱩ ᱠᱟᱹᱴᱤᱡ ᱠᱟᱹᱴᱤᱡ ᱵᱷᱟᱵᱽᱛᱮ ᱫᱟᱜ ᱡᱚᱨᱚᱜ ᱠᱟᱱᱟ᱾ ᱦᱚᱸᱜᱼᱚ ᱚᱸᱰᱮ ᱛᱟᱨ ᱢᱟᱱᱮ ᱚᱸᱰᱮ ᱞᱟᱹᱭᱫᱟ, ᱡᱟᱹᱲᱤ ᱠᱷᱚᱱ ᱡᱟᱹᱲᱤ ᱧᱩᱨ ᱫᱚ ᱢᱟᱱᱮ ᱪᱤᱠᱟᱹᱜ ᱠᱟᱱᱟ, ᱯᱨᱚᱛᱷᱚᱢ ᱯᱨᱚᱛᱷᱚᱢ ᱚᱱᱟ ᱢᱚᱴᱟ ᱢᱚᱴᱟ ᱫᱟᱜ ᱦᱤᱡᱩᱜ ᱛᱟᱦᱮᱸᱫ, ᱛᱚ ᱚᱱᱟ ᱜᱮ ᱠᱤᱱᱛᱩ ᱟᱫᱚ ᱪᱤᱠᱟᱹᱜᱼᱟ, ᱵᱷᱤᱱᱟᱹ ᱵᱷᱤᱱᱟᱹ ᱵᱟ ᱦᱟᱹᱴᱤᱧ ᱦᱟᱹᱴᱤᱧ, ᱚᱱᱟᱜᱮ ᱠᱟᱹᱴᱤᱡ ᱠᱟᱹᱴᱤᱡ ᱵᱷᱟᱵᱽᱛᱮ ᱟᱫᱚ ᱫᱟᱜ ᱡᱚᱨᱚᱜᱼᱟ᱾ ᱟᱫᱚ ᱚᱱᱮ ᱡᱮ ᱫᱟᱜ ᱡᱚᱨᱚᱜ ᱠᱟᱱᱟ, ᱡᱮ ᱫᱟᱜ ᱡᱚᱨᱚ ᱡᱚᱨᱚ ᱛᱮ ᱠᱤᱱᱛᱩ ᱥᱟᱱᱟᱢᱟᱜ ᱫᱟᱜ ᱥᱟᱶᱛᱮ ᱫᱟᱜ ᱪᱤᱠᱟᱹᱜ ᱠᱟᱱᱟ, ᱛᱟᱹᱯᱤᱧ ᱠᱟᱛᱮᱫ ᱱᱚᱣᱟ ᱫᱷᱟᱹᱨᱛᱤ ᱯᱩᱨᱤ ᱛᱮ ᱥᱮ ᱢᱚᱧᱪᱚᱯᱩᱨᱤ ᱛᱮ ᱧᱩᱨᱦᱟᱹᱜ ᱠᱟᱱᱟ᱾ ᱚᱱᱟ ᱛᱮ ᱡᱟᱹᱲᱤ ᱠᱷᱚᱱ ᱡᱟᱹᱲᱤ ᱧᱩᱨ᱾ ᱦᱮᱸ, ᱛᱚ ᱟᱵᱚ ᱡᱩᱫᱤ ᱱᱚᱣᱟ ᱦᱚᱸᱵᱚᱱ ᱧᱮᱞᱟ ᱡᱮ ᱟᱨᱮᱞ ᱡᱚᱠᱷᱚᱱ ᱧᱩᱨᱦᱟᱹᱜᱼᱟ, ᱡᱮ ᱠᱚᱛᱚᱠ ᱫᱚ ᱠᱤᱱᱛᱩ ᱪᱤᱠᱟᱹᱜᱼᱟ, ᱡᱮ ᱯᱨᱚᱛᱷᱚᱢ ᱮᱛᱚᱦᱚᱵ ᱨᱮᱫᱚ ᱠᱤᱱᱛᱩ ᱚᱱᱟ ᱟᱨᱮᱞ ᱦᱚᱸ ᱠᱤᱱᱛᱩ ᱢᱚᱴᱟ ᱢᱚᱴᱟ ᱟᱨᱮᱞ ᱧᱩᱨᱦᱟᱹᱜᱼᱟ᱾ ᱦᱮᱸ, ᱵᱚᱨᱚᱯᱷ ᱞᱮᱠᱟ ᱡᱟᱦᱟᱸ ᱵᱚᱱ ᱞᱟᱹᱭᱫᱟ ᱟᱨᱮᱞ᱾ ᱦᱮᱸ, ᱚᱱᱟ ᱦᱚᱸ ᱠᱤᱱᱛᱩ ᱡᱚᱠᱷᱚᱱ ᱠᱤᱪᱷᱩ ᱠᱷᱚᱱ ᱧᱩᱨᱦᱟᱹ ᱯᱚᱨᱮ ᱠᱤᱱᱛᱩ ᱚᱱᱟ ᱨᱮᱱᱟᱜ ᱡᱟᱦᱟᱸ ᱥᱟᱭᱤᱡᱽ ᱥᱮ ᱡᱟᱦᱟᱸ ᱫᱚ ᱢᱟᱨᱟᱝ ᱢᱟᱨᱟᱝ ᱧᱩᱨᱦᱟᱹᱜ ᱠᱟᱱ ᱛᱟᱦᱮᱸ, ᱚᱱᱟ ᱠᱤᱱᱛᱩ ᱛᱟᱭᱚᱢ ᱛᱮᱫᱚ ᱠᱤᱱᱛᱩ ᱚᱱᱟ ᱦᱚᱸ ᱠᱟᱹᱴᱤᱡ ᱠᱟᱹᱴᱤᱡ ᱧᱩᱨᱦᱟᱹᱜᱼᱟ᱾ ᱦᱚᱸᱜᱼᱚᱭ ᱡᱮ ᱧᱩᱨᱦᱟᱹ ᱧᱩᱨᱦᱟᱹ ᱚᱠᱛᱚ ᱡᱚᱠᱷᱚᱱ ᱚᱱᱟ ᱠᱚ ᱛᱟᱹᱯᱤᱧᱚᱜ ᱠᱟᱱᱟ, ᱚᱱᱟ ᱜᱮᱡᱮᱨᱚᱜ ᱠᱟᱱᱟ, ᱛᱚ ᱚᱱᱟ ᱞᱮᱠᱟᱛᱮ ᱚᱱᱟ ᱨᱮᱱᱟᱜ ᱡᱟᱦᱟᱸ ᱥᱟᱭᱤᱡᱽ ᱠᱚᱦᱚᱸ ᱠᱤᱱᱛᱩ ᱦᱩᱰᱤᱧ ᱤᱫᱤᱜ ᱠᱟᱱᱟ, ᱦᱮᱸ ᱥᱮ᱾ ᱛᱚ ᱚᱱᱠᱟᱜᱮ ᱫᱟᱜ ᱨᱮᱱᱟᱜ ᱡᱟᱹᱲᱤ ᱦᱚᱸ ᱚᱱᱠᱟᱜᱮ ᱡᱟᱹᱲᱤ ᱠᱷᱚᱱ ᱡᱟᱹᱲᱤ ᱧᱩᱨ ᱫᱚ ᱱᱚᱣᱟ ᱠᱟᱛᱷᱟ ᱜᱮ ᱵᱩᱡᱷᱟᱹᱣ ᱠᱚᱜ ᱠᱟᱱᱟ᱾ ᱛᱚ ᱡᱟᱹᱲᱤ ᱠᱮᱨᱟ ᱡᱤᱭᱚᱱ ᱫᱩᱨᱟᱹᱝ᱾ ᱛᱚ ᱩᱱ ᱚᱠᱛᱚ ᱫᱚ ᱠᱤᱱᱛᱩ ᱫᱟᱜ ᱡᱟᱹᱲᱤ ᱨᱮᱱᱟᱜ ᱡᱟᱦᱟᱸ ᱥᱮᱨᱮᱧ, ᱦᱮᱸ, ᱡᱤᱭᱚᱱ ᱨᱮ ᱢᱤᱫᱴᱟᱝ ᱱᱟᱣᱟ ᱟᱹᱱᱟᱹᱭᱠᱟᱹᱣ ᱠᱤᱱᱛᱩ ᱧᱟᱢᱟᱭ᱾ ᱫᱟᱨᱮ ᱱᱟᱹᱲᱤ ᱥᱟᱶᱛᱮ ᱫᱷᱟᱹᱨᱛᱤ ᱯᱩᱨᱤ ᱨᱮᱱᱟᱜ ᱡᱟᱦᱟᱸ ᱞᱮᱠᱟᱱᱟᱜ ᱫᱟᱨᱮ ᱱᱟᱹᱲᱤ ᱠᱚ ᱢᱮᱱᱟᱜ ᱟᱠᱟᱫᱟ, ᱦᱮᱸ, ᱥᱟᱶᱛᱮ ᱡᱤᱵᱽ ᱡᱤᱭᱟᱹᱞᱤ ᱢᱮᱱᱟᱜ ᱟᱠᱟᱫ ᱠᱚ, ᱩᱱᱠᱩ ᱦᱚᱸ ᱠᱤᱱᱛᱩ ᱫᱟᱜ ᱡᱟᱹᱲᱤ ᱯᱚᱨᱮ ᱪᱤᱠᱟᱹ ᱢᱤᱫᱴᱟᱝ ᱦᱚᱲᱢᱚ ᱨᱮ ᱩᱱᱠᱩ ᱢᱤᱫᱴᱟᱝ ᱨᱟᱥᱟ ᱠᱚ ᱧᱟᱢᱟ, ᱡᱟᱦᱟᱸ ᱨᱟᱥᱟ ᱧᱟᱢ ᱥᱟᱶ ᱛᱮᱜᱮ ᱟᱠᱚᱣᱟᱜ ᱢᱚᱱᱮ ᱠᱤᱱᱛᱩ ᱪᱤᱠᱟᱹᱜᱼᱟ, ᱨᱟᱹᱥᱠᱟᱹ ᱥᱟᱲᱮᱨᱚᱜᱼᱟ᱾ ᱟᱨ ᱩᱱ ᱚᱠᱛᱚ ᱜᱮ ᱫᱟᱜ ᱯᱚᱨᱮ ᱠᱤᱱᱛᱩ ᱵᱤᱵᱷᱤᱱᱱᱚ ᱨᱚᱠᱚᱢ ᱪᱮᱬᱮ ᱪᱤᱯᱨᱩᱫ ᱥᱟᱶᱛᱮ ᱨᱚᱴᱮ ᱠᱚ, ᱵᱟᱹᱨᱩᱰᱟᱝ ᱠᱚ, ᱚᱱᱠᱟᱱ ᱟᱭᱢᱟ ᱡᱤᱵᱽ ᱡᱤᱭᱟᱹᱞᱤ ᱢᱮᱱᱟᱜ ᱟᱠᱟᱫ ᱠᱚᱣᱟ, ᱡᱟᱦᱟᱸ ᱫᱚ ᱟᱠᱚᱣᱟᱜ ᱪᱤᱠᱟᱹ ᱡᱤᱭᱚᱱ ᱨᱮᱱᱟᱜ ᱫᱩᱨᱟᱹᱝ ᱠᱚ ᱫᱩᱨᱟᱹᱝᱟ ᱠᱚ ᱥᱮᱠᱚ ᱨᱟᱜ ᱟᱠᱚ, ᱦᱚᱢᱚᱨ ᱟᱠᱚ᱾ ᱛᱚ ᱱᱚᱣᱟ ᱫᱚ ᱢᱤᱫᱴᱟᱝ ᱟᱵᱚ ᱵᱚᱱ, ᱚᱱᱟ ᱫᱚ ᱠᱤᱱᱛᱩ ᱟᱠᱚᱣᱟᱜ ᱢᱚᱱᱮᱨᱮ ᱡᱟᱦᱟᱸ ᱢᱤᱫᱴᱟᱝ ᱨᱟᱥᱟ ᱚᱵᱷᱟᱵᱽ ᱛᱟᱦᱮᱸ ᱠᱟᱱᱟ, ᱦᱮᱸ, ᱛᱚ ᱚᱱᱟ ᱠᱤᱱᱛᱩ ᱥᱟᱰᱮ ᱟᱠᱚ ᱠᱷᱟᱱ ᱴᱷᱤᱠ ᱚᱱᱟ ᱞᱮᱠᱟᱛᱮ ᱠᱤᱱᱛᱩ ᱨᱟᱜ ᱠᱚ ᱮᱛᱚᱦᱚᱵᱟ᱾ ᱦᱮᱸ, ᱥᱟᱫᱷᱟᱨᱚᱱᱛᱚ ᱵᱮᱥᱤᱨ ᱵᱷᱟᱜᱽ ᱟᱵᱚ ᱵᱚᱱ ᱧᱮᱞ ᱟᱠᱟᱫ ᱠᱚᱣᱟ ᱡᱮ ᱨᱚᱴᱮ ᱠᱚᱠᱚ ᱪᱤᱠᱟᱹᱭᱟᱠᱚ, ᱨᱟᱜ ᱟᱠᱚ᱾ ᱦᱮᱸ, ᱠᱟᱠ ᱠᱚ ᱟᱵᱚ ᱵᱚᱱ ᱧᱮᱞ ᱟᱠᱟᱫᱟ, ᱥᱮ ᱟᱵᱚ ᱚᱲᱟᱜ ᱠᱩᱰᱟᱹᱢ ᱠᱚᱨᱮ ᱦᱚᱸ ᱠᱤᱱᱛᱩ ᱠᱚ ᱪᱤᱠᱟᱹᱭᱟ, ᱨᱟᱜ ᱵᱟᱲᱟᱭᱟᱠᱚ᱾ ᱛᱚ ᱱᱚᱜᱼᱚᱭ ᱡᱮ ᱢᱤᱫᱴᱟᱝ ᱟᱠᱚᱣᱟᱜ ᱢᱚᱱᱮᱨᱮ ᱡᱟᱦᱟᱸ ᱨᱟᱥᱟ ᱚᱵᱷᱟᱵᱽ ᱛᱟᱦᱮᱸ ᱠᱟᱱᱟ, ᱚᱱᱟ ᱨᱟᱥᱟ ᱠᱚ ᱧᱟᱢ ᱠᱮᱫ ᱯᱚᱨᱮ ᱜᱮ ᱟᱠᱚᱣᱟᱜ ᱢᱚᱱᱮᱨᱮ ᱨᱟᱹᱥᱠᱟᱹ, ᱢᱤᱫᱴᱟᱝ ᱟᱠᱚᱣᱟᱜ ᱢᱟᱱᱚᱥᱤᱠ ᱡᱟᱦᱟᱸ ᱥᱮ ᱢᱚᱱᱮ ᱨᱮᱱᱟᱜ ᱟᱹᱨᱩ ᱯᱷᱮᱨᱟᱣ ᱦᱩᱭᱮᱱ ᱛᱟᱠᱚᱣᱟ᱾ ᱚᱱᱟ ᱟᱹᱨᱩ ᱯᱷᱮᱨᱟᱣ ᱧᱟᱢ ᱯᱚᱨᱮ ᱜᱮ ᱩᱱᱠᱩ ᱫᱚ ᱠᱤᱱᱛᱩ ᱱᱟᱣᱟ ᱫᱩᱨᱟᱹᱝ ᱠᱚ ᱮᱦᱚᱵ ᱮᱫᱟ, ᱡᱤᱭᱚᱱ ᱫᱩᱨᱟᱹᱝ, ᱢᱟᱱᱮ ᱟᱠᱚᱣᱟᱜ ᱡᱤᱭᱚᱱ ᱨᱮᱱᱟᱜ ᱡᱟᱦᱟᱸ ᱫᱩᱨᱟᱹᱝ ᱠᱟᱱ ᱛᱟᱠᱚᱣᱟ, ᱚᱱᱟ ᱠᱚ ᱢᱮᱱᱫᱟ᱾ ᱢᱟᱦᱟᱥᱩᱱ ᱦᱮᱡ ᱦᱚᱨ ᱯᱤᱭᱟᱹᱨᱮ ᱯᱤᱨᱛᱷᱤ ᱛᱮ᱾ ᱛᱚ ᱱᱚᱜᱼᱚᱭ ᱡᱮ ᱫᱷᱟᱹᱨᱛᱤ ᱯᱩᱨᱤ ᱛᱮ ᱫᱟᱜ ᱡᱟᱹᱲᱤ ᱡᱚᱨᱚᱜ ᱠᱟᱱᱟ ᱥᱮ ᱧᱩᱨᱦᱟᱹᱜ ᱠᱟᱱᱟ, ᱚᱱᱟ ᱦᱚᱸ ᱢᱤᱫᱴᱟᱝ ᱟᱹᱰᱤ ᱢᱟᱨᱟᱝ ᱡᱟᱦᱟᱸ ᱢᱤᱫᱴᱟᱝ ᱦᱮᱡ ᱦᱚᱨ ᱢᱮᱱᱫᱚ ᱨᱟᱥᱛᱟ ᱥᱮ ᱡᱮᱞᱮᱧ ᱰᱟᱦᱟᱨ ᱵᱚᱱ ᱡᱮᱦᱮᱛᱩ ᱵᱚᱱ ᱢᱮᱱ ᱫᱟᱲᱮᱭᱟᱜᱼᱟ, ᱟᱹᱰᱤ ᱢᱟᱨᱟᱝᱟ, ᱦᱮᱸᱥᱮ᱾ ᱟᱨ ᱱᱚᱣᱟ ᱯᱤᱭᱟᱹᱨᱤ ᱯᱤᱨᱛᱷᱤ ᱛᱮ, ᱢᱟᱱᱮ ᱯᱤᱭᱟᱹᱨᱤ ᱢᱟᱱᱮ ᱫᱩᱞᱟᱹᱲ, ᱡᱟᱦᱟᱸ ᱦᱤᱱᱫᱤ ᱵᱷᱟᱥᱟ ᱛᱮᱠᱚ ᱢᱮᱱᱫᱟ ᱯᱮᱭᱟᱨ ᱥᱮ ᱯᱤᱭᱟᱹᱨ, ᱦᱮᱸ᱾ ᱛᱚ ᱱᱚᱣᱟ ᱫᱩᱞᱟᱹᱲ ᱫᱷᱟᱹᱨᱛᱤ ᱛᱮ ᱱᱚᱣᱟ ᱡᱟᱹᱲᱤ ᱫᱟᱜ ᱡᱟᱹᱲᱤᱜ ᱠᱟᱱᱟ, ᱥᱮᱨᱢᱟ ᱠᱷᱚᱱ ᱫᱷᱟᱹᱨᱛᱤ ᱯᱩᱨᱤ ᱛᱮ ᱱᱚᱣᱟ ᱡᱟᱹᱲᱤ ᱫᱟᱜ ᱫᱚ ᱡᱟᱹᱲᱤᱭᱮᱫᱟᱭ᱾ ᱡᱟᱛᱮ ᱨᱟᱹᱥᱠᱟᱹ ᱛᱮᱦᱮᱧ ᱫᱚ᱾ ᱛᱚ ᱡᱚᱠᱷᱚᱱ ᱡᱟᱹᱲᱤ ᱫᱟᱜ ᱧᱟᱢ ᱯᱚᱨᱮ ᱡᱮ ᱚᱠᱟ ᱞᱮᱠᱟ ᱱᱚᱣᱟ ᱫᱷᱟᱹᱨᱛᱤ ᱯᱩᱨᱤ ᱥᱮ ᱢᱚᱧᱪᱚᱯᱩᱨᱤ ᱨᱮᱱ ᱫᱟᱨᱮ ᱱᱟᱹᱲᱤ ᱥᱟᱶᱛᱮ ᱡᱤᱵᱽᱼᱡᱤᱭᱟᱹᱞᱤ ᱥᱟᱱᱟᱢ ᱠᱚ ᱚᱠᱟ ᱞᱮᱠᱟ ᱠᱚ ᱨᱟᱹᱥᱠᱟᱹ ᱨᱚᱢᱚᱡᱮᱫ ᱠᱟᱱᱟ, ᱚᱱᱟ ᱫᱚ ᱱᱚᱣᱟ ᱛᱷᱟᱨ ᱛᱟᱞᱟ ᱫᱚ ᱚᱱᱚᱬᱦᱤᱭᱟᱹ ᱱᱚᱰᱮ ᱞᱟᱹᱭᱫᱟᱭ, ᱡᱮᱛᱮ ᱨᱟᱹᱥᱠᱟᱹ ᱛᱮᱦᱮᱧ ᱫᱚ, ᱦᱮᱸᱥᱮ᱾ ᱛᱚ ᱱᱚᱣᱟᱴᱟᱜ ᱛᱷᱟᱨ ᱛᱟᱞᱟ ᱫᱚ ᱱᱚᱣᱟ ᱵᱚᱱ ᱵᱟᱰᱟᱭ ᱧᱟᱢ ᱠᱮᱫᱟ᱾ ᱤᱱᱟᱹ ᱯᱚᱨᱮ ᱫᱚ ᱡᱩᱫᱤ ᱵᱚᱱ ᱧᱮᱞᱟ, ᱛᱟᱨᱯᱚᱨᱮ ᱛᱷᱟᱨ ᱞᱟᱛᱟᱨ ᱨᱮᱱᱟᱜ ᱛᱷᱟᱨ ᱨᱮ ᱪᱮᱫ ᱞᱟᱹᱭᱫᱟᱭ? ᱡᱮ ᱨᱩᱠ ᱵᱤᱨᱩᱠ ᱢᱚᱦᱮ ᱵᱟᱦᱟ, ᱦᱮᱸ, ᱨᱩᱠ ᱵᱤᱨᱩᱠ ᱢᱚᱦᱮ ᱵᱟᱦᱟ ᱡᱚ ᱵᱤᱞᱤ ᱡᱚᱨᱚᱝ, ᱦᱮᱸ, ᱟᱹᱧᱩ ᱠᱟᱱ ᱡᱮᱵᱮᱫ ᱥᱩᱞᱟᱹᱝ ᱪᱤᱨᱤᱭᱟᱹ ᱥᱮᱱ ᱢᱚᱜᱚᱱ ᱢᱚᱜᱚᱱ, ᱦᱮᱸᱥᱮ᱾ ᱱᱚᱣᱟ ᱛᱷᱟᱨ ᱛᱟᱞᱟ ᱛᱮ ᱡᱩᱫᱤ ᱵᱚᱱ ᱞᱟᱹᱭᱟ ᱨᱩᱠ ᱵᱤᱨᱩᱠ ᱢᱚᱦᱮ ᱵᱟᱦᱟ, ᱨᱩᱠ ᱵᱤᱨᱩᱠ ᱢᱮᱱ ᱫᱚ ᱩᱫᱵᱷᱤᱫ ᱥᱮ ᱫᱟᱨᱮ ᱱᱟᱹᱲᱤ ᱡᱟᱦᱟᱸ ᱵᱚᱱ ᱢᱮᱛᱟ ᱠᱚ ᱠᱟᱱᱟ, ᱛᱚ ᱩᱱᱠᱩ ᱞᱟᱹᱭᱫᱟᱭ ᱚᱱᱟ ᱨᱮᱱᱟᱜ ᱡᱟᱦᱟᱸ ᱨᱟᱥᱟ ᱠᱚ ᱧᱟᱢ ᱠᱮᱫᱟ, ᱫᱟᱜ ᱡᱟᱹᱲᱤ ᱨᱮᱱᱟᱜ ᱡᱟᱦᱟᱸ ᱨᱟᱥᱟ ᱠᱚ ᱧᱟᱢ ᱠᱮᱫᱟ, ᱚᱱᱟ ᱞᱮᱠᱟᱛᱮ ᱟᱠᱚ ᱪᱤᱠᱟᱹᱭ ᱫᱟᱠᱚ, ᱢᱚᱦᱮ ᱵᱟᱦᱟ ᱠᱚ ᱪᱤᱠᱟᱹᱭᱮᱫ ᱠᱟᱱᱟ, ᱵᱟᱦᱟ ᱨᱮ, ᱵᱟᱦᱟ ᱠᱚ ᱵᱟᱦᱟᱜ ᱠᱟᱱᱟ᱾ ᱤᱱᱟᱹ ᱯᱚᱨᱮ ᱡᱚ ᱵᱤᱞᱤ ᱡᱚᱨᱚᱝ, ᱢᱟᱱᱮ ᱡᱚ ᱵᱤᱞᱤ ᱠᱚ ᱡᱚ ᱥᱟᱵᱚᱜ ᱠᱟᱱᱟ᱾ ᱟᱹᱧᱩ ᱠᱟᱱ ᱡᱮᱢᱮᱫ ᱥᱩᱞᱟᱹᱝ ᱪᱤᱨᱭᱟᱹ ᱥᱮᱱ ᱢᱚᱜᱚᱱ ᱢᱚᱜᱚᱱ᱾ ᱟᱨ ᱚᱱᱟ ᱵᱟᱦᱟ ᱡᱚ ᱵᱤᱞᱤ ᱨᱮᱱᱟᱜ ᱡᱟᱦᱟᱸ ᱵᱟᱦᱟ, ᱡᱚ ᱵᱟᱦᱟ ᱨᱮᱱᱟᱜ ᱡᱟᱦᱟᱸ ᱥᱚᱸᱫᱷᱟᱲ ᱥᱚ, ᱚᱱᱟ ᱠᱤᱱᱛᱩ ᱜᱚᱴᱟ ᱯᱟᱠᱟᱲᱮ ᱪᱤᱠᱟᱹ ᱟᱠᱟᱱᱟ᱾ ᱢᱚᱜᱚᱱ ᱢᱮᱱᱫᱚ ᱜᱚᱴᱟ ᱥᱚᱸᱫᱷᱟᱲ ᱛᱮ ᱪᱤᱠᱟᱹ ᱪᱷᱟᱹᱯᱞᱟᱹᱣ ᱟᱠᱟᱱᱟ, ᱥᱮ ᱜᱚᱴᱟ ᱥᱚ ᱛᱮ ᱚᱱᱟ ᱫᱚ ᱪᱤᱠᱟᱹ ᱟᱠᱟᱱᱟ, ᱡᱮ ᱜᱚᱴᱟ ᱥᱚᱸᱫᱷᱟᱲ ᱛᱮ ᱥᱚᱸᱫᱷᱟᱲ ᱥᱚ ᱜᱟᱵᱟᱣ ᱟᱠᱟᱱᱟ, ᱦᱮᱸ ᱥᱮ᱾ ᱪᱟᱹᱨᱭᱟᱹ ᱥᱮᱱ ᱢᱚᱜᱚᱱᱮ ᱢᱚᱜᱚᱱ, ᱚᱱᱟ ᱡᱚ ᱟᱨ ᱵᱟᱦᱟ ᱨᱮᱱᱟᱜ ᱡᱟᱦᱟᱸ ᱨᱟᱥᱟ ᱛᱮ, ᱦᱮᱸ, ᱛᱚ ᱜᱚᱴᱟ ᱢᱚᱜᱚᱱ ᱢᱚᱜᱚᱱ ᱠᱟᱱᱟ᱾ ᱟᱨ ᱚᱱᱟ ᱵᱟᱦᱟ ᱨᱮᱱᱟᱜ ᱡᱟᱦᱟᱸ ᱨᱟᱥᱟ ᱪᱮᱯᱮᱡ ᱞᱟᱹᱜᱤᱫ ᱛᱮ ᱩᱨᱩ ᱵᱷᱟᱨ ᱠᱚ ᱪᱤᱠᱟᱹᱜ ᱠᱟᱱᱟ, ᱟᱹᱧᱩᱧ ᱠᱟᱱ ᱡᱮᱢᱮᱫ ᱥᱩᱞᱟᱹᱝ, ᱦᱮᱸ ᱥᱮ᱾ ᱛᱚ ᱪᱮᱯᱮᱡ ᱞᱟᱹᱜᱤᱫ ᱛᱮ ᱠᱚᱛᱚᱠ ᱱᱚᱝᱠᱟᱱ ᱡᱟᱦᱟᱸ ᱫᱚ ᱡᱤᱱᱛᱤ ᱯᱤᱯᱤᱲᱤ ᱢᱮᱱᱟᱜ ᱟᱠᱟᱫ ᱠᱚᱣᱟ, ᱩᱨᱩ ᱵᱷᱟᱣᱟᱨ, ᱦᱮᱸ ᱥᱮ, ᱪᱮᱬᱮ ᱪᱤᱯᱨᱩᱫ ᱡᱟᱦᱟᱸ ᱢᱮᱱᱟᱜ ᱟᱠᱟᱫ ᱠᱚᱣᱟ, ᱩᱱᱠᱩ ᱚᱱᱟ ᱵᱟᱦᱟ ᱨᱮᱱᱟᱜ ᱨᱟᱥᱟ ᱪᱮᱯᱮᱡ ᱞᱟᱹᱜᱤᱫ ᱛᱮ ᱪᱤᱠᱟᱹᱜ ᱠᱟᱱᱟ ᱠᱚ, ᱜᱩᱱ ᱜᱩᱱ ᱠᱚ ᱟᱹᱪᱩᱨ ᱵᱟᱲᱟᱜ ᱠᱟᱱᱟ, ᱦᱮᱸ ᱥᱮ᱾ ᱚᱱᱟ ᱵᱟᱦᱟ ᱨᱮᱱᱟᱜ ᱡᱟᱦᱟᱸ ᱥᱚᱸᱫᱷᱟᱲ ᱥᱚ ᱛᱮ ᱚᱱᱟ ᱛᱮᱠᱚ ᱵᱩᱞ ᱟᱠᱟᱱᱟ, ᱟᱨ ᱚᱱᱟ ᱪᱮᱯᱮᱡ ᱞᱟᱹᱜᱤᱫ ᱛᱮ ᱜᱚᱴᱟ ᱠᱚ ᱵᱷᱟᱱ ᱵᱷᱟᱱ ᱠᱚ ᱟᱹᱪᱩᱨ ᱵᱟᱲᱟᱜ ᱠᱟᱱᱟ, ᱦᱮᱸ ᱥᱮ᱾ ᱤᱱᱟᱹ ᱯᱚᱨᱮ ᱱᱚᱰᱮ ᱞᱟᱹᱭ ᱫᱟᱭ ᱡᱮ ᱛᱟᱨᱯᱚᱨᱮ ᱛᱷᱟᱨ ᱨᱮ ᱡᱩᱫᱤ ᱵᱚᱱ ᱧᱮᱞᱟ, ᱯᱚᱨᱮᱨ ᱛᱷᱟᱨ ᱫᱚ ᱱᱚᱣᱟ ᱠᱷᱚᱱᱟᱜ ᱱᱚᱣᱟᱴᱟᱜ ᱫᱷᱟᱹᱨᱤᱡ ᱵᱚᱱ ᱯᱟᱲᱦᱟᱜᱼᱟ᱾ ᱱᱚᱰᱮ ᱞᱟᱹᱭ ᱫᱟᱭ ᱡᱮ ᱪᱮᱫ ᱮ ᱞᱟᱹᱭ ᱫᱟ, ᱡᱮ ᱥᱤᱥᱩ ᱩᱱᱠᱩ, ᱦᱮᱸ, ᱥᱚᱱᱟ ᱥᱟᱛ ᱜᱚᱛ, ᱦᱮᱸ, ᱦᱮᱥᱮᱡ ᱥᱮᱠᱮᱡ ᱥᱮᱠᱮ ᱥᱮᱠᱮ᱾ ᱛᱚ ᱟᱵᱚ ᱵᱚᱱ ᱵᱟᱰᱟᱭᱟ ᱡᱮ ᱢᱤᱫᱴᱟᱝ ᱦᱩᱰᱤᱧ ᱜᱤᱫᱽᱨᱟᱹ, ᱡᱮ ᱥᱤᱥᱩ ᱡᱩᱫᱤ ᱵᱚᱱ ᱢᱮᱛᱟ ᱠᱚᱣᱟ, ᱩᱱᱠᱩ ᱫᱚ ᱠᱤᱱᱛᱩ ᱥᱟᱱᱟᱢ ᱦᱚᱲ ᱵᱚᱱ ᱪᱤᱠᱟᱹ ᱟᱠᱚᱣᱟ, ᱫᱩᱞᱟᱹᱲ ᱟᱠᱚᱣᱟ ᱵᱚᱱ ᱮᱵᱚᱝ ᱪᱚᱜ ᱪᱮᱨᱮᱡ ᱥᱟᱱᱟ ᱵᱚᱱᱟ, ᱦᱮᱸ ᱥᱮ᱾ ᱛᱮ ᱥᱚᱱᱟ ᱥᱟᱛ ᱜᱚᱛ ᱦᱮᱥᱮᱡ ᱥᱮᱠᱮᱡ ᱥᱮᱠᱮ ᱥᱮᱠᱮ᱾ ᱟᱨ ᱩᱱᱠᱩ ᱫᱚ ᱥᱟᱱᱟᱢ ᱦᱚᱲ ᱜᱮᱵᱚᱱ ᱦᱮᱢ ᱦᱚᱵᱚᱨ ᱥᱟᱱᱟ ᱵᱚᱱᱟ, ᱪᱚᱜ ᱪᱮᱨᱮᱡ ᱥᱟᱱᱟ ᱵᱚᱱᱟ, ᱥᱮ ᱩᱱᱠᱩ ᱟᱫᱚᱨ ᱥᱟᱱᱟ ᱵᱚᱱᱟ, ᱦᱮᱸ᱾ ᱛᱚ ᱥᱩᱱᱟᱹ ᱱᱟᱹᱭ ᱥᱚᱱᱟᱛᱚᱱ ᱥᱤᱥᱩ ᱠᱟᱹᱞᱤᱭᱟᱹ ᱥᱚᱱᱟ ᱩᱱᱠᱩ ᱥᱤᱥᱩ ᱠᱩᱞᱦᱤ ᱟᱛᱳ ᱨᱮ᱾ ᱦᱮᱸ, ᱛᱚ ᱩᱱᱠᱩ ᱜᱤᱫᱽᱨᱟᱹ ᱦᱚᱸ ᱠᱤᱱᱛᱩ ᱪᱤᱠᱟᱹᱜ ᱠᱟᱱᱟ ᱠᱚ, ᱱᱚᱰᱮ ᱡᱟᱦᱟᱸ ᱫᱟᱜ ᱡᱟᱹᱲᱤ ᱯᱚᱨᱮ ᱩᱱᱠᱩ ᱜᱤᱫᱽᱨᱟᱹ ᱦᱚᱸ ᱠᱤᱱᱛᱩ ᱪᱤᱠᱟᱹᱜ ᱟᱠᱚ, ᱫᱟᱜ ᱨᱮ ᱠᱷᱮᱞᱳᱜ ᱞᱟᱹᱜᱤᱫ ᱛᱮ ᱟᱛᱳ ᱨᱮᱱᱟᱜ ᱠᱩᱞᱦᱤ ᱨᱮ ᱪᱤᱠᱟᱹᱜ ᱠᱟᱱᱟ ᱠᱚ, ᱚᱱᱟ ᱟᱹᱛᱩ ᱫᱟᱜ ᱠᱚ ᱧᱮᱞᱛᱮ ᱪᱤᱠᱟᱹᱜ ᱠᱟᱱᱟ, ᱥᱩᱱᱟᱹ ᱱᱟᱹᱭ ᱞᱮᱠᱟ ᱠᱚ ᱢᱚᱱᱮᱭᱟ ᱟᱨ ᱫᱟᱜ ᱟᱹᱛᱩᱜ ᱠᱟᱱᱟ, ᱚᱱᱟ ᱨᱮᱠᱚ ᱟᱠᱚ ᱦᱚᱸ ᱠᱷᱮᱞᱳᱰ ᱥᱟᱱᱟ ᱥᱮ ᱠᱷᱮᱞᱰᱩ ᱮᱱᱮᱡ ᱠᱟᱱᱟ ᱠᱚ᱾ ᱱᱚᱣᱟ ᱫᱚ ᱠᱤᱱᱛᱩ ᱟᱵᱚ ᱵᱚᱱ ᱧᱮᱞ ᱫᱟᱲᱮᱭᱟᱜᱼᱟ᱾ ᱢᱟᱱᱮ ᱡᱟᱦᱟᱸ ᱫᱚ ᱫᱟᱜ ᱯᱚᱨᱮ ᱡᱟᱦᱟᱸ ᱠᱟᱱᱟ, ᱡᱮ ᱫᱟᱜ ᱟᱹᱥᱩᱲ ᱯᱚᱨᱮ ᱚᱲᱟᱜ ᱠᱷᱚᱱ ᱜᱤᱫᱽᱨᱟᱹ ᱠᱩᱞᱦᱤ ᱛᱮᱠᱚ ᱫᱟᱹᱲ ᱩᱰᱩᱝᱚᱜᱼᱟ ᱟᱨ ᱚᱸᱰᱮ ᱚᱱᱟ ᱫᱟᱜ ᱛᱚᱸᱵᱟ ᱟᱠᱟᱫ ᱥᱮ ᱫᱟᱜ ᱟᱹᱛᱩᱜ ᱠᱟᱱᱟ, ᱚᱱᱟ ᱦᱚᱸ ᱠᱤᱱᱛᱩ ᱠᱚ ᱪᱤᱠᱟᱹᱜᱼᱟ, ᱠᱷᱮᱞᱳᱜ ᱟᱠᱚ, ᱦᱮᱸ ᱥᱮ᱾ ᱛᱚ ᱱᱚᱰᱮ ᱚᱱᱟᱜᱮ ᱞᱟᱹᱭᱫᱟ, ᱦᱮᱥᱮᱡ ᱥᱮᱠᱮᱡ ᱠᱷᱮᱞᱳᱜ ᱟᱠᱚ ᱡᱮ ᱥᱩᱱᱟᱹ ᱱᱟᱹᱭ ᱥᱚᱱᱟᱛᱚᱱ ᱥᱤᱥᱩ ᱠᱟᱹᱞᱤᱭᱟᱹ ᱥᱚᱱᱟ, ᱩᱱᱠᱩ ᱥᱤᱥᱩ ᱠᱩᱞᱦᱤ ᱟᱹᱛᱩ ᱟᱱᱟᱛᱩ ᱨᱮ, ᱦᱮᱸ ᱥᱮ᱾ ᱛᱚ ᱱᱚᱜᱼᱚᱭ ᱡᱮ ᱡᱟᱦᱟᱸ ᱢᱤᱫᱴᱟᱝ ᱚᱱᱟ ᱫᱚ ᱵᱟᱥᱛᱚᱵ ᱪᱤᱛᱟᱹᱨ ᱱᱚᱰᱮ ᱡᱩᱫᱤ ᱵᱚᱱ ᱧᱮᱞᱟ, ᱡᱮ ᱫᱟᱜ ᱟᱹᱥᱩᱲ ᱯᱚᱨᱮ ᱩᱱᱠᱩ ᱜᱤᱫᱽᱨᱟᱹ ᱠᱚ ᱪᱤᱠᱟᱹᱜ ᱠᱟᱱᱟ ᱠᱚ, ᱚᱱᱟ ᱨᱮᱜᱮ ᱛᱮ ᱠᱷᱮᱞ ᱞᱟᱹᱜᱤᱫ ᱛᱮ ᱡᱟᱦᱟᱸ ᱟᱠᱚᱣᱟᱜ ᱢᱚᱱᱮ, ᱫᱟᱜ ᱟᱹᱥᱩᱲ ᱥᱟᱶᱛᱮ ᱚᱲᱟᱜ ᱠᱷᱚᱱᱟᱜ ᱛᱤᱨᱮ ᱫᱟᱜ ᱟᱹᱥᱩᱲᱚᱜᱼᱟ, ᱤᱱᱟᱹ ᱯᱚᱨᱮ ᱜᱮ ᱠᱩᱞᱦᱤ ᱛᱮᱠᱚ ᱫᱟᱹᱲ ᱩᱰᱩᱝᱚᱜᱼᱟ ᱟᱨ ᱚᱱᱟ ᱠᱷᱮᱞᱳᱰ ᱨᱮᱠᱚ ᱢᱟᱛᱟᱜᱼᱟ᱾ ᱛᱚ ᱚᱸᱰᱮ ᱦᱚᱸ ᱠᱤᱱᱛᱩ ᱩᱱᱠᱩ ᱜᱤᱫᱽᱨᱟᱹ ᱠᱚᱣᱟᱜ ᱡᱟᱦᱟᱸ ᱨᱟᱹᱥᱠᱟᱹ ᱨᱮᱱᱟᱜ ᱠᱟᱛᱷᱟ ᱱᱚᱰᱮ, ᱚᱱᱟᱛᱮ ᱱᱚᱰᱮ ᱩᱱᱠᱩ ᱜᱤᱫᱽᱨᱟᱹ ᱠᱚᱦᱚᱸ ᱱᱚᱰᱮ ᱱᱚᱣᱟ ᱡᱟᱦᱟᱸ ᱜᱷᱚᱴᱚᱱᱟ ᱠᱟᱱᱟ, ᱵᱟᱥᱛᱚᱵ ᱪᱤᱛᱟᱹᱨ, ᱛᱚ ᱚᱱᱟ ᱦᱚᱸ ᱱᱚᱰᱮ ᱠᱤᱱᱛᱩ ᱚᱱᱚᱬᱦᱤᱭᱟᱹ ᱪᱤᱠᱟᱹ ᱟᱠᱟᱫᱟᱭ, ᱱᱚᱣᱟ ᱚᱱᱚᱬᱦᱮ ᱛᱟᱞᱟᱛᱮ ᱩᱱᱠᱩᱣᱟᱜ ᱠᱟᱛᱷᱟ ᱦᱚᱸ ᱠᱤᱱᱛᱩ ᱱᱚᱰᱮᱭ ᱩᱫᱩᱜ ᱥᱚᱫᱚᱨ ᱟᱠᱟᱫᱟᱭ, ᱦᱮᱸ ᱥᱮ᱾ ᱛᱮ ᱟᱨ ᱚᱱᱟ ᱤᱱᱟᱹ ᱯᱚᱨᱮ ᱫᱚ ᱯᱚᱨᱮᱨ ᱛᱷᱟᱨ ᱵᱚᱱ ᱧᱮᱞᱟ ᱡᱩᱫᱤ, ᱯᱚᱨᱮᱨ ᱛᱷᱟᱨ ᱨᱮ ᱪᱮᱫ ᱞᱟᱹᱭ ᱫᱟᱭ? ᱯᱚᱨᱮᱨ ᱛᱷᱟᱨ ᱨᱮ ᱞᱟᱹᱭ ᱫᱟᱭ, ᱱᱚᱰᱮ ᱠᱷᱚᱱᱟᱜ ᱢᱩᱪᱟᱹᱫ ᱫᱷᱟᱹᱨᱤᱡ ᱜᱮᱵᱚᱱ ᱱᱚᱣᱟ ᱵᱚᱱ ᱜᱟᱞᱚᱪᱟ᱾ ᱫᱮ ᱪᱷᱤᱱᱜᱟᱹᱣ ᱵᱮᱜᱟᱨ ᱤᱧ, ᱦᱮᱸ, ᱢᱟᱨᱠᱟ ᱢᱟᱨᱟ᱾ ᱪᱷᱤᱱᱜᱟᱹᱣ ᱵᱮᱜᱟᱨ ᱤᱧ, ᱢᱟᱱᱮ ᱩᱱᱠᱤᱱ ᱫᱚ, ᱤᱧ, ᱢᱟᱱᱮ ᱱᱚᱰᱮ ᱫᱚ ᱡᱟᱦᱟᱸ ᱫᱚᱵᱚᱱ ᱞᱟᱹᱭᱟᱭ ᱠᱟᱱᱟ ᱢᱤᱫᱴᱟᱝ ᱢᱟᱹᱱᱢᱤᱭᱟᱜ ᱠᱟᱛᱷᱟ, ᱥᱮ ᱚᱱᱚᱬᱦᱮ ᱱᱚᱰᱮ ᱱᱚᱝᱠᱟ ᱟᱡ ᱮ ᱩᱭᱦᱟᱹᱨ ᱵᱷᱟᱵᱽᱱᱟᱭᱮᱫ ᱠᱟᱱᱟ ᱡᱮ ᱪᱷᱤᱱᱜᱟᱹᱣ ᱵᱮᱜᱟᱨ ᱤᱧ ᱢᱟᱨᱠᱟ ᱢᱟᱨᱟᱢ, ᱢᱟᱨᱠᱟ ᱢᱟᱨᱟ᱾ ᱦᱮᱸ, ᱪᱷᱤᱱᱜᱟᱹᱣ ᱢᱟᱱᱮ ᱟᱞᱟᱫᱟ ᱠᱟᱱᱟ, ᱵᱷᱮᱜᱟᱨ᱾ ᱦᱮᱸ, ᱤᱧ ᱫᱚ ᱤᱧ᱾ ᱯᱳᱥ ᱠᱚᱱᱟ ᱠᱩᱱᱤᱭᱟᱹ ᱠᱮᱨᱟ ᱠᱚᱱᱟ ᱨᱮ ᱠᱟᱯᱮᱫ ᱪᱟᱹᱞᱤ ᱪᱷᱟᱸᱫᱟ᱾ ᱦᱮᱸ ᱥᱮ, ᱯᱳᱥ ᱠᱚᱱᱟ᱾ ᱯᱳᱥ ᱠᱚᱱᱟ ᱢᱟᱱᱮ, ᱵᱟ ᱯᱳᱥ ᱡᱩᱫᱤ ᱵᱚᱱ ᱞᱟᱹᱭᱟ ᱪᱟᱸᱫᱳ, ᱱᱚᱰᱮ ᱫᱚ ᱠᱚᱱᱟ, ᱠᱩᱱᱤᱭᱟᱹ ᱠᱮᱨᱟ ᱠᱚᱱᱟ ᱨᱮ ᱠᱟᱯᱮᱫ᱾ ᱵᱮᱨᱛᱷᱟ ᱜᱩᱢᱟᱹᱱ ᱠᱮᱨᱟ ᱜᱚᱱᱚᱝ ᱛᱮ ᱛᱮᱯᱮᱞ ᱚᱦᱟᱭ᱾ ᱪᱷᱤᱱᱜᱟᱹᱣ ᱵᱮᱜᱟᱨ ᱤᱧ ᱪᱤᱠᱟᱹᱧ ᱥᱚᱸᱜᱮᱱ, ᱚᱠᱟᱨᱮ ᱤᱧ ᱨᱮ ᱦᱟᱭ ᱥᱤᱥᱩᱣᱟᱹ ᱥᱚᱵᱷᱟᱵᱽ᱾ ᱦᱮᱸ, ᱥᱤᱥᱩ ᱥᱚᱵᱷᱟᱵᱽ᱾ ᱛᱚ ᱱᱚᱰᱮ ᱡᱟᱦᱟᱸᱭ ᱞᱟᱹᱭᱫᱟ ᱚᱱᱚᱬᱦᱤᱭᱟᱹ, ᱛᱚ ᱢᱟᱨᱠᱟᱢᱟᱨ, ᱛᱚ ᱟᱡ ᱱᱚᱰᱮ ᱪᱤᱠᱟᱹ ᱠᱟᱱᱟ, ᱵᱷᱮᱜᱟᱨ ᱜᱮᱭᱟᱭ, ᱟᱨ ᱟᱡ ᱪᱤᱠᱟᱹᱛᱮ ᱚᱱᱟ ᱨᱮᱱᱟᱜ ᱜᱤᱫᱽᱨᱟᱹ ᱞᱮᱠᱟ, ᱢᱟᱱᱮ ᱥᱟᱫᱷᱤᱱ ᱢᱚᱱᱮᱛᱮ ᱥᱮ ᱢᱟᱱᱮ ᱚᱱᱠᱟᱱᱟᱜ ᱢᱟᱱᱚᱥᱤᱠᱚᱛᱟ ᱛᱮ ᱡᱮ ᱟᱡ ᱪᱤᱠᱟᱹᱭᱟᱭ, ᱚᱠᱟᱨᱮ ᱤᱧ ᱨᱮ ᱦᱟᱭ ᱥᱤᱥᱩᱣᱟᱹ ᱪᱤᱠᱟᱹ ᱥᱚᱵᱷᱟᱵᱽ᱾ ᱛᱚ ᱚᱱᱠᱟ ᱥᱤᱥᱩ ᱢᱟᱱᱮ ᱢᱤᱫᱴᱟᱝ ᱜᱤᱫᱽᱨᱟᱹ, ᱦᱮᱸ, ᱢᱤᱫᱴᱟᱝ ᱠᱟᱹᱴᱤᱡ ᱜᱤᱫᱽᱨᱟᱹ ᱚᱠᱟ ᱞᱮᱠᱟ ᱟᱭᱟᱜ ᱥᱟᱫᱷᱤᱱ ᱢᱚᱱᱮᱛᱮ ᱡᱮᱢᱚᱱ ᱠᱩᱞᱦᱤ ᱨᱮ ᱨᱟᱹᱥᱠᱟᱹ ᱨᱚᱢᱚᱡᱽ ᱫᱟᱲᱮᱭᱟᱜ ᱠᱟᱱᱟᱭ, ᱠᱷᱮᱞᱰᱩ ᱠᱷᱮᱞ ᱠᱷᱮᱞ ᱫᱟᱲᱮᱭᱟᱜ ᱠᱟᱱᱟᱭ, ᱴᱷᱤᱠ ᱚᱱᱠᱟ ᱜᱮ ᱡᱩᱫᱤ ᱤᱧ ᱦᱚᱸ ᱡᱩᱫᱤᱧ ᱨᱟᱹᱥᱠᱟᱹ ᱨᱚᱢᱚᱡᱽ ᱫᱟᱲᱮ ᱠᱮᱭᱟ, ᱦᱮᱸ, ᱛᱚ ᱮᱸᱰᱮᱠᱷᱟᱱ ᱟᱹᱰᱤ ᱱᱟᱯᱟᱭ ᱠᱚᱜᱼᱟ᱾ ᱱᱚᱰᱮ ᱠᱤᱱᱛᱩ ᱚᱱᱠᱟ ᱡᱟᱦᱟᱸ ᱫᱚ ᱜᱤᱫᱽᱨᱟᱹ ᱞᱮᱠᱟ ᱫᱚ ᱥᱮ ᱜᱤᱫᱽᱨᱟᱹ ᱢᱟᱱᱚᱥᱤᱠᱚᱛᱟ ᱞᱮᱠᱟ ᱛᱮᱫᱚ ᱟᱵᱚ ᱫᱚ ᱠᱤᱱᱛᱩ ᱚᱱᱠᱟ ᱫᱚ ᱚᱠᱟ ᱠᱟᱹᱢᱤ ᱦᱚᱸ ᱵᱟᱵᱚᱱ ᱫᱟᱲᱮᱭᱟᱜᱼᱟ, ᱦᱮᱸ ᱥᱮ᱾ ᱪᱮᱫᱟᱜ ᱥᱮ ᱩᱱᱠᱩᱣᱟᱜ ᱢᱚᱱᱮᱨᱮ ᱡᱟᱦᱟᱸ ᱢᱤᱫᱴᱟᱝ ᱥᱚᱪᱪᱷᱚ ᱥᱮ ᱱᱤᱨᱚᱲ ᱢᱚᱱᱮ ᱟᱛᱮᱫ ᱩᱱᱠᱩ ᱡᱟᱦᱟᱱᱟᱜ ᱜᱮᱠᱚ ᱠᱚᱨᱟᱣᱟ, ᱡᱟᱦᱟᱱᱟᱜ ᱜᱮᱠᱚ ᱠᱷᱮᱞᱳᱰᱮᱫ ᱠᱮ, ᱡᱚᱢᱮᱫ ᱠᱚ, ᱧᱩᱭᱮᱫ ᱠᱚ, ᱢᱮᱱᱮᱫ ᱠᱚ, ᱨᱚᱲᱮᱫ ᱠᱚ, ᱥᱮᱨᱮᱧᱮᱫ ᱠᱚ, ᱱᱚᱝᱠᱟᱱᱟᱜ ᱠᱤᱱᱛᱩ ᱟᱵᱚᱣᱟᱜ ᱢᱚᱱᱮ ᱨᱮᱫᱚ ᱠᱤᱱᱛᱩ ᱚᱱᱠᱟ ᱚᱱᱚᱬᱦᱮ ᱱᱚᱰᱮ ᱞᱟᱹᱭᱫᱟᱭ ᱡᱮ ᱤᱧ ᱦᱚᱸ ᱡᱩᱫᱤ ᱚᱱᱠᱟᱧ ᱫᱟᱲᱮ ᱠᱮᱭᱟ, ᱜᱤᱫᱽᱨᱟᱹ ᱞᱮᱠᱟ ᱤᱧᱟᱹᱜ ᱥᱚᱵᱷᱟᱵᱽ ᱦᱩᱭ ᱠᱚᱜᱼᱟ, ᱮᱸᱰᱮᱠᱷᱟᱱ ᱟᱹᱰᱤ ᱢᱚᱡᱽ ᱦᱩᱭ ᱠᱚᱜᱼᱟ᱾ ᱱᱤᱛᱚᱜ ᱫᱚ ᱠᱤᱱᱛᱩ ᱚᱱᱚᱬᱦᱤᱭᱟᱹ ᱞᱟᱹᱭᱫᱟᱭ ᱡᱮ ᱚᱱᱠᱟ ᱫᱚ ᱤᱧ ᱫᱚ ᱠᱤᱱᱛᱩ ᱥᱮ ᱵᱟᱝ ᱜᱟᱱᱚᱜᱼᱟ, ᱦᱮᱸ ᱥᱮ᱾ ᱜᱤᱫᱽᱨᱟᱹ ᱵᱚᱭᱚᱥ ᱡᱟᱦᱟᱸᱭ ᱠᱚ ᱯᱟᱨᱚᱢ ᱟᱹᱜᱩ ᱠᱟᱫᱟ, ᱩᱱᱠᱩ ᱫᱚ ᱚᱱᱠᱟᱱᱟᱜ ᱟᱫᱚ ᱥᱮ ᱚᱱᱠᱟᱱᱟᱜ ᱢᱟᱱᱚᱥᱤᱠᱚᱛᱟ ᱫᱚ ᱠᱤᱱᱛᱩ ᱵᱟᱝ ᱦᱩᱭᱩᱜ ᱛᱟᱠᱚᱣᱟ᱾ ᱚᱱᱠᱟᱱ ᱩᱱᱠᱩᱣᱟᱜ ᱫᱚ ᱠᱤᱱᱛᱩ ᱟᱞᱟᱫᱟ ᱢᱟᱱᱚᱥᱤᱠᱚᱛᱟ ᱟᱛᱮᱫ ᱵᱤᱵᱷᱤᱱᱱᱚ ᱠᱟᱹᱢᱤ ᱨᱮᱜᱮ ᱠᱤᱱᱛᱩ ᱠᱚ ᱠᱟᱹᱢᱤᱭᱟ, ᱦᱮᱸ ᱥᱮ᱾ ᱡᱟᱦᱟᱸ ᱫᱚ ᱦᱩᱭᱩᱜ ᱠᱟᱱᱟ, ᱠᱟᱹᱢᱤᱭᱟᱠᱚ ᱡᱮ ᱵᱩᱜᱤ ᱵᱟᱹᱲᱤᱡ, ᱦᱮᱸ, ᱞᱟᱦᱟ ᱛᱟᱭᱚᱢ ᱩᱭᱦᱟᱹᱨ ᱵᱷᱟᱵᱽᱱᱟ ᱢᱤᱫᱴᱟᱝ ᱦᱤᱡᱩᱜ ᱛᱟᱠᱚᱣᱟ ᱢᱚᱱᱮᱨᱮ, ᱠᱤᱱᱛᱩ ᱜᱤᱫᱽᱨᱟᱹᱣᱟᱜ ᱫᱚ ᱠᱤᱱᱛᱩ ᱚᱱᱟ ᱫᱚ ᱵᱟᱝ ᱦᱤᱡᱩᱜ ᱛᱟᱠᱚᱣᱟ, ᱦᱮᱸ ᱥᱮ᱾ ᱛᱚ ᱱᱚᱰᱮ ᱞᱟᱹᱭᱫᱟᱭ, ᱚᱠᱟᱨᱮ ᱤᱧ ᱨᱮ ᱦᱟᱭ ᱥᱤᱥᱩᱣᱟᱹ ᱥᱚᱵᱷᱟᱵᱽ, ᱦᱮᱸ ᱥᱮ᱾ ᱱᱚᱣᱟ ᱫᱚ ᱠᱤᱱᱛᱩ ᱚᱱᱚᱬᱦᱤᱭᱟᱹ ᱪᱤᱠᱟᱹᱜ ᱠᱟᱱᱟ, ᱢᱚᱱᱮᱨᱮ ᱟᱡ ᱱᱚᱝᱠᱟᱱᱟᱜ ᱩᱭᱦᱟᱹᱨ ᱵᱷᱟᱵᱽᱱᱟᱭᱮᱫ ᱠᱟᱱᱟᱭ ᱡᱮ ᱟᱡ ᱱᱚᱰᱮ ᱡᱟᱦᱟᱸ ᱞᱟᱹᱭᱟᱭ ᱵᱷᱮᱜᱟᱨ ᱠᱟᱱᱟᱭ ᱢᱟᱨᱠᱟ ᱢᱟᱨᱟᱣ, ᱠᱟᱨᱚᱱ ᱫᱚ ᱦᱩᱭᱩᱜ ᱠᱟᱱᱟ ᱥᱤᱥᱩ ᱠᱚᱣᱟᱜ ᱡᱟᱦᱟᱸ ᱚᱱᱟ ᱵᱚᱭᱚᱥ ᱠᱟᱱᱟ ᱚᱱᱟ ᱫᱚ ᱠᱤᱱᱛᱩ ᱯᱟᱨᱚᱢ ᱟᱹᱜᱩ ᱟᱠᱟᱫᱟ, ᱦᱮᱸ ᱥᱮ᱾ ᱛᱚ ᱚᱱᱟ ᱵᱮᱜᱚᱨ ᱩᱱᱤ ᱪᱤᱠᱟᱹ ᱞᱮᱠᱟᱛᱮ ᱱᱚᱝᱠᱟ ᱢᱤᱫᱴᱟᱝ ᱦᱩᱰᱤᱧ ᱜᱤᱫᱽᱨᱟᱹ ᱥᱮ ᱠᱟᱹᱴᱤᱡ ᱜᱤᱫᱽᱨᱟᱹ ᱥᱟᱶ ᱞᱮᱠᱟ ᱢᱟᱱᱚᱥᱤᱠᱚᱛᱟ ᱥᱮ ᱢᱚᱱᱮ ᱚᱱᱠᱟ ᱢᱚᱱᱮ ᱠᱟᱛᱮᱫ ᱚᱱᱠᱟᱱᱟᱜ ᱡᱟᱦᱟᱸ ᱞᱮᱠᱟᱱᱟᱜ ᱠᱷᱮᱞᱳᱰ ᱥᱮ ᱚᱱᱠᱟᱱᱟᱜ ᱠᱟᱛᱷᱟ ᱵᱟᱨᱛᱟ, ᱨᱚᱲ ᱵᱟᱨᱛᱟ, ᱮᱱᱮᱡ ᱥᱮᱨᱮᱧ ᱨᱮ ᱚᱱᱠᱟᱱᱟᱜ ᱠᱤᱱᱛᱩ ᱠᱚᱠᱚᱭ ᱦᱚᱸ ᱵᱟᱝ ᱮ ᱠᱚᱨᱟᱣ ᱫᱟᱲᱮᱭᱟᱜ ᱠᱟᱱᱟ᱾ ᱚᱱᱟ ᱞᱮᱠᱟᱛᱮ ᱩᱱᱤᱭᱟᱜ ᱢᱚᱱᱮᱨᱮ ᱢᱤᱫᱴᱟᱝ ᱦᱤᱫᱤᱡ ᱥᱮ ᱡᱟᱦᱟᱸ ᱫᱚ ᱢᱤᱫᱴᱟᱝ ᱠᱚᱥᱴᱚ ᱥᱮ ᱚᱦᱟᱭ, ᱢᱟᱱᱮ ᱚᱱᱠᱟᱱᱟᱜ ᱢᱤᱫᱴᱟᱝ ᱟᱯᱥᱳᱥ, ᱦᱮᱸ, ᱢᱤᱫᱴᱟᱝ ᱟᱯᱥᱳᱥ ᱟᱹᱱᱟᱹᱭᱠᱟᱹᱣ ᱚᱱᱚᱬᱦᱤᱭᱟᱹ ᱱᱚᱰᱮᱭ ᱥᱚᱫᱚᱨᱮᱫ ᱠᱟᱱᱟ, ᱦᱮᱸ ᱥᱮ᱾ ᱛᱚ ᱤᱱᱟᱹ ᱞᱮᱠᱟᱛᱮ ᱱᱚᱣᱟ ᱚᱱᱚᱬᱦᱮ ᱫᱚ ᱨᱮᱱᱟᱜ ᱡᱟᱦᱟᱸ ᱯᱟᱲᱦᱟᱣ ᱛᱮᱱᱟᱜ ᱢᱩᱪᱟᱹᱫ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱱᱚᱣᱟ ᱞᱮᱠᱟ ᱛᱮᱜᱮ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫ ᱦᱩᱭᱩᱜᱼᱟ᱾ ᱛᱚ ᱟᱹᱭᱩᱵ ᱵᱮᱲᱟ ᱦᱟᱸᱜ ᱡᱟᱦᱟᱸᱧ ᱞᱟᱹᱭᱮᱫ ᱛᱟᱦᱮᱸ ᱠᱟᱱᱟ ᱡᱮ ᱥᱟᱠᱨᱟᱛ ᱵᱟᱠᱷᱨᱟ ᱛᱮ, ᱛᱚ ᱚᱱᱟ ᱥᱟᱠᱨᱟᱛ ᱵᱟᱠᱷᱨᱟ ᱛᱮ ᱦᱟᱸᱜ ᱟᱹᱭᱩᱵ ᱵᱮᱲᱟ ᱞᱟᱭᱤᱵᱷ ᱠᱞᱟᱥ ᱦᱩᱭᱩᱜ ᱛᱟᱵᱚᱱᱟ, ᱟᱨ ᱚᱱᱟᱨᱮ ᱥᱟᱱᱟᱢ ᱠᱚ ᱡᱚᱭᱮᱱᱚᱜ ᱛᱟᱵᱚᱱ ᱯᱮ᱾ ᱟᱨ ᱚᱱᱟ ᱥᱟᱠᱨᱟᱛ ᱵᱟᱠᱷᱨᱟ ᱨᱮᱱᱟᱜ ᱡᱟᱦᱟᱸ ᱞᱮᱠᱟᱱᱟᱜ ᱠᱩᱠᱞᱤ ᱛᱮᱞᱟ ᱟᱠᱷᱲᱟ ᱠᱚ ᱦᱩᱭᱩᱜᱼᱟ, ᱟᱨ ᱡᱟᱦᱟᱸ ᱡᱟᱦᱟᱸ ᱠᱟᱛᱷᱟ ᱠᱚ ᱡᱟᱦᱟᱸ ᱟᱵᱚᱣᱟᱜ ᱥᱟᱠᱨᱟᱛ ᱤᱫᱤ ᱠᱟᱛᱮ ᱡᱟᱦᱟᱸ ᱢᱤᱛᱷ ᱥᱮ ᱥᱟᱠᱨᱟᱛ ᱵᱟᱠᱷᱨᱟ ᱛᱮ ᱡᱟᱦᱟᱸ ᱞᱮᱠᱟᱱᱟᱜ ᱵᱟᱰᱟᱭ ᱛᱮᱱᱟᱜ ᱠᱟᱛᱷᱟ ᱠᱚ ᱟᱵᱚ ᱥᱟᱱᱟᱢ ᱞᱮᱠᱟᱱᱟᱜ ᱵᱚᱱ ᱜᱟᱞᱚᱪᱟ, ᱦᱮᱸ ᱥᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾ ᱟᱨ ᱥᱟᱱᱟᱢ ᱠᱚ ᱱᱟᱜ ᱠᱷᱟᱱᱟᱜ ᱞᱟᱭᱤᱵᱷ ᱠᱞᱟᱥ ᱡᱚᱭᱮᱱᱚᱜ ᱛᱟᱵᱚᱱ ᱯᱮ, ᱦᱮᱸ ᱥᱮ᱾